ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ ᱛᱮᱦᱮᱧᱟᱜ ᱥᱚᱱᱰᱮ ᱛᱮᱞᱟ ᱨᱮ ᱟᱨ ᱢᱤᱫ ᱦᱚᱲ ᱟᱹᱜᱩ ᱦᱩᱭ ᱟᱠᱟᱱᱟ, ᱢᱮᱱᱫᱚ ᱱᱩᱠᱤᱱ ᱦᱟᱸᱜ ᱯᱮ ᱵᱟᱰᱟᱭ ᱠᱟᱜ ᱠᱤᱱ ᱜᱮᱭᱟ, ᱢᱤᱛᱟᱹ ᱛᱟᱹᱠᱤᱱ᱾ ᱟᱹᱰᱤ ᱫᱤᱱ ᱠᱷᱚᱱ ᱠᱤᱪᱷᱩ ᱜᱟᱱ ᱠᱚ ᱞᱟᱹᱭᱮᱫ ᱛᱟᱦᱮᱸᱜᱼᱟ ᱡᱮ ᱢᱤᱛᱟᱹ ᱛᱟᱹᱠᱤᱱ ᱟᱹᱜᱩ ᱠᱤᱱ ᱵᱤᱱ ᱥᱚᱱᱰᱮ ᱛᱮᱞᱟ ᱨᱮ, ᱵᱩᱡᱷᱟᱹᱣ᱾ ᱚᱱᱟ ᱠᱷᱟᱹᱛᱤᱨ ᱥᱯᱮᱥᱟᱞ ᱛᱮᱦᱮᱧᱟᱜ ᱥᱚᱱᱰᱮ ᱛᱮᱞᱟ ᱨᱮᱫᱚ ᱟᱹᱵᱤᱱ ᱱᱮᱣᱛᱟ ᱦᱩᱭᱱᱟ᱾ ᱚᱱᱟ ᱠᱷᱟᱹᱛᱤᱨ ᱛᱮ᱾ ᱛᱚ ᱦᱳᱭ, ᱚᱱᱟ ᱠᱷᱟᱹᱛᱤᱨ ᱛᱮ, ᱵᱟᱠᱷᱟᱡ ᱢᱟ ᱡᱟᱣ ᱢᱟ ᱱᱚᱣᱟ ᱯᱟᱲᱦᱟᱣ ᱚᱠᱛᱚ ᱨᱮᱜᱮ ᱵᱟᱹᱵᱤᱱ ᱛᱟᱦᱮᱱᱟ ᱥᱮ᱾ ᱵᱟᱝᱟ, ᱵᱟᱝᱟ᱾ ᱚᱱᱟ ᱠᱷᱟᱹᱛᱤᱨ ᱟᱫᱚ ᱵᱷᱤᱭᱩᱣᱟᱨᱥ ᱠᱚᱠᱚ ᱛᱤᱱᱟᱹᱜ ᱜᱟᱱ ᱪᱚᱝ ᱦᱮᱱᱟᱜ ᱠᱚᱣᱟ, ᱩᱱᱠᱤᱱ ᱟᱹᱜᱩ ᱞᱮᱠᱷᱟᱱ ᱩᱱᱠᱤᱱ ᱦᱚᱸ ᱱᱚᱣᱟ ᱛᱮᱞᱟ ᱨᱮ ᱥᱮᱞᱮᱫ ᱞᱮᱠᱷᱟᱱ ᱱᱟᱯᱟᱭ ᱠᱚᱜᱼᱟ᱾ ᱚᱱᱟ ᱠᱷᱟᱹᱛᱤᱨ ᱛᱮᱦᱮᱧᱟᱜ ᱥᱚᱱᱰᱮ ᱛᱮᱞᱟ ᱨᱮᱫᱚ ᱱᱩᱠᱤᱱ ᱦᱚᱸ ᱢᱮᱱᱟᱜ ᱠᱤᱱᱟ᱾ ᱛᱚ ᱴᱷᱤᱠ ᱜᱮᱭᱟ, ᱛᱚᱵᱮ ᱛᱮᱞᱟ ᱠᱚ ᱮᱢ ᱦᱩᱭᱩᱜᱼᱟ ᱚᱠᱛᱚ ᱵᱟᱝ ᱵᱤᱞᱚᱢ ᱠᱟᱛᱮ, ᱥᱮ ᱪᱮᱫ? ᱴᱷᱤᱠ ᱜᱮᱭᱟ, ᱪᱮᱫ ᱠᱚ ᱥᱮᱴᱮᱨ ᱟᱠᱟᱱᱟ ᱵᱚᱱ ᱧᱮᱞᱟ᱾ ᱩᱡᱟᱹᱲ ᱦᱟᱸᱥᱫᱟ, ᱠᱚᱝᱜᱨᱟᱪᱩᱞᱮᱥᱚᱱ᱾ ᱯᱩᱭᱞᱩ ᱨᱮ ᱱᱩᱠᱤᱱ ᱫᱚ ᱦᱟᱸᱜ ᱠᱚᱝᱜᱨᱟᱪᱩᱞᱮᱥᱚᱱ ᱠᱤᱱ ᱞᱟᱹᱭ ᱠᱟᱜᱼᱟ᱾ ᱟᱪᱪᱷᱟ᱾ ᱠᱚᱝᱜᱨᱟᱪᱩᱞᱮᱥᱚᱱ ᱫᱚ ᱱᱚᱣᱟ ᱠᱷᱟᱹᱛᱤᱨ ᱦᱟᱸᱜ ᱠᱤᱱ ᱞᱟᱹᱭ ᱠᱟᱜᱼᱟ, ᱟᱨ ᱱᱚᱜᱼᱚᱭ ᱡᱮ ᱱᱟᱣᱟ ᱯᱮᱲᱟ ᱠᱚᱠᱚ ᱥᱮᱴᱮᱨ ᱮᱱᱟ ᱫᱷᱟᱹᱨᱛᱤ ᱯᱩᱨᱤ ᱛᱮ, ᱵᱤᱴᱤ ᱜᱤᱫᱽᱨᱟᱹ ᱦᱟᱸᱜ ᱠᱤᱱ ᱥᱮᱴᱮᱨ ᱮᱱ ᱫᱚ, ᱤᱱᱟᱹ ᱛᱟᱭᱚᱢ ᱦᱟᱸᱜ ᱵᱷᱤᱰᱤᱭᱳ ᱟᱲᱟᱜ ᱦᱩᱭ ᱞᱮᱱᱟ᱾ ᱚᱱᱟ ᱨᱮᱱᱟᱜ ᱧᱮᱞ ᱯᱚᱨᱮ ᱦᱟᱸᱜ ᱱᱩᱠᱩ ᱠᱚ ᱛᱤᱱᱟᱹᱜ ᱜᱟᱱ ᱪᱚᱝ ᱟᱹᱰᱤ ᱜᱟᱱ ᱦᱟᱸᱜ ᱠᱚᱝᱜᱨᱟᱪᱩᱞᱮᱥᱚᱱ ᱠᱚᱠᱚ ᱮᱢ ᱠᱟᱜᱼᱟ᱾ ᱛᱚ ᱡᱟᱦᱟᱸ ᱛᱤᱱᱟᱹᱜ ᱜᱮ ᱦᱟᱸᱜ ᱠᱚᱝᱜᱨᱟᱪᱩᱞᱮᱥᱚᱱ ᱯᱮ ᱮᱢ ᱠᱟᱜᱼᱟ, ᱩᱱᱠᱩ ᱠᱚᱫᱚ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱛᱚ ᱱᱚᱣᱟ BS entertainment ᱯᱟᱦᱴᱟ ᱠᱷᱚᱱ᱾ ᱴᱷᱤᱠ ᱜᱮᱭᱟ, ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱥᱤᱵ ᱥᱚᱝᱠᱚᱨ ᱦᱮᱢᱵᱨᱚᱢ, ᱟᱹᱰᱤ ᱟᱹᱰᱤ ᱥᱟᱨᱦᱟᱣ ᱵᱟᱦᱟᱫᱩᱨ ᱫᱟ, ᱟᱹᱛᱩ ᱵᱟᱹᱦᱩ ᱠᱩᱲᱤ ᱠᱟᱛᱷᱟ ᱟᱹᱰᱤ ᱱᱟᱯᱟᱭ ᱜᱮ ᱦᱩᱭ ᱟᱠᱟᱱᱟ᱾ ᱟᱞᱮ ᱚᱲᱟᱜ ᱨᱮ ᱟᱢᱟᱜ ᱵᱷᱤᱰᱤᱭᱳ ᱞᱮ ᱧᱮᱞ ᱠᱷᱟᱱ ᱟᱹᱰᱤ ᱡᱳᱨ ᱞᱮ ᱞᱟᱸᱫᱟᱭᱟ᱾ ᱟᱪᱪᱷᱟ, ᱟᱹᱰᱤ ᱡᱳᱨ ᱞᱮ ᱞᱟᱸᱫᱟᱭᱟ᱾ ᱟᱹᱰᱤ ᱡᱳᱨ ᱮ ᱠᱩᱥᱤᱭᱟᱜᱼᱟ, ᱤᱧ ᱜᱮ ᱞᱟᱸᱫᱟᱭᱟ, ᱤᱧ ᱟᱭᱳ ᱟᱹᱰᱤ ᱡᱳᱨᱮ ᱠᱩᱥᱤᱭᱟᱜᱼᱟ᱾ ᱤᱧ ᱜᱮ ᱥᱤᱵ ᱥᱚᱝᱠᱚᱨ ᱦᱮᱢᱵᱨᱚᱢ at ᱯᱚᱧᱪᱚᱱᱜᱚᱲᱟ ᱰᱤᱥᱴᱨᱤᱠᱴ, ᱤᱥᱴ ᱥᱤᱝᱵᱷᱩᱢ, ᱡᱷᱟᱲᱠᱷᱚᱸᱰ ᱠᱷᱚᱱ ᱡᱚᱦᱟᱨ ᱜᱮ᱾ ᱟᱪᱪᱷᱟ, ᱤᱥᱴ ᱥᱤᱝᱵᱷᱩᱢ ᱠᱷᱚᱱ ᱠᱤᱱ ᱞᱟᱹᱭᱮᱜᱼᱟ ᱱᱩᱠᱤᱱ ᱫᱚ, ᱡᱷᱟᱲᱠᱷᱚᱸᱰ ᱠᱷᱚᱱ, ᱟᱹᱛᱩ ᱫᱚ ᱦᱟᱸᱜ ᱠᱤᱱ ᱞᱟᱹᱭ ᱠᱮᱜᱼᱟ ᱯᱚᱧᱪᱚᱱᱜᱚᱲᱟ, ᱦᱮᱸ, ᱯᱚᱧᱪᱚᱱᱜᱚᱲᱟ, ᱦᱳᱭ᱾ ᱛᱚ ᱟᱹᱰᱤ ᱟᱹᱰᱤ ᱥᱟᱨᱦᱟᱣ ᱟᱹᱠᱤᱱᱤᱡ ᱟᱭᱳ ᱦᱟᱸᱜ ᱡᱟᱦᱟᱸᱭ, ᱩᱱᱠᱤᱱ ᱟᱹᱰᱤ ᱡᱳᱨ ᱠᱤᱱ ᱠᱩᱥᱤᱭᱟᱜᱼᱟ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱴᱷᱤᱠ ᱜᱮᱭᱟ ᱛᱚᱵᱮ, ᱟᱨ ᱚᱵᱤᱱᱟᱥ ᱥᱤᱝ, ᱜᱩᱰ ᱢᱚᱨᱱᱤᱝ, ᱵᱚᱦᱩᱛ ᱠᱤᱭᱩᱴ ᱧᱮᱞᱚᱜ ᱠᱟᱱᱟᱭ ᱵᱟᱦᱟᱫᱩᱨ ᱫᱟ᱾ JH Hembrom ᱵᱞᱚᱜᱥ, ᱟᱹᱰᱤ ᱵᱮᱥᱴ ᱫᱟᱫᱟ, ᱟᱹᱵᱤᱱ ᱨᱮᱱ ᱱᱤᱭᱩ ᱯᱮᱲᱟ ᱦᱚᱸ ᱟᱹᱵᱤᱱ ᱠᱚ ᱟᱹᱞᱤᱧ ᱥᱮᱱ ᱠᱷᱚᱱ ᱟᱹᱵᱤᱱ ᱞᱟᱹᱜᱤᱫ ᱱᱟᱯᱟᱭ ᱫᱩᱞᱟᱹᱲ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱱᱟᱣᱟ ᱯᱮᱲᱟ ᱵᱟᱠᱷᱨᱟ ᱡᱟᱦᱟᱸ ᱛᱤᱱᱟᱹᱜ ᱜᱮ ᱥᱟᱨᱦᱟᱣ ᱯᱮ ᱪᱟᱞ ᱠᱟᱜᱼᱟ, ᱡᱟᱦᱟᱸ ᱛᱤᱱᱟᱹᱜ ᱜᱮ ᱠᱚᱝᱜᱨᱟᱪᱩᱞᱮᱥᱚᱱ ᱯᱮ ᱮᱢ ᱠᱟᱜᱼᱟ, ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ RBK official, ᱵᱟᱦᱟᱫᱩᱨ ᱫᱟ, ᱢᱤᱫᱴᱟᱝ ᱵᱷᱤᱰᱤᱭᱳ ᱵᱮᱱᱟᱣ ᱵᱤᱱ᱾ ᱯᱨᱚᱛᱷᱚᱢ ᱧᱩᱛᱩᱢ ᱫᱚ ᱦᱩᱭᱩᱜ ᱠᱟᱱᱟ ᱵᱟᱹᱦᱩ ᱠᱩᱲᱤ ᱠᱚ ᱥᱮᱞᱚᱜ ᱠᱟᱱ, ᱰᱟᱺᱜᱩᱣᱟᱹ ᱠᱩᱲᱤ ᱠᱚ ᱯᱷᱮᱞᱚᱜ ᱠᱟᱱ, ᱯᱞᱤᱡᱽ ᱱᱤᱦᱟᱹᱛᱤ᱾ ᱟᱪᱪᱷᱟ, ᱟᱪᱪᱷᱟ᱾ ᱵᱮᱱᱟᱣ ᱟᱹᱰᱤ ᱵᱷᱟᱹᱜᱤ ᱴᱟᱭᱴᱮᱞ᱾ ᱵᱞᱚᱠ ᱨᱟᱭᱨᱚᱝᱯᱩᱨ, ᱯᱳᱥᱴ ᱜᱚᱨᱩ ᱢᱚᱦᱤᱥᱟᱬᱤ, ᱴᱟᱭᱴᱮᱞ ᱛᱤᱞᱟᱹᱭᱡᱷᱟᱹᱨᱤ, ᱮᱴ ᱛᱤᱞᱟᱹᱭᱡᱷᱟᱹᱨᱤ᱾ ᱟᱪᱪᱷᱟ, ᱟᱪᱪᱷᱟ, ᱜᱚᱨᱩ ᱢᱚᱦᱤᱥᱟᱬᱤ ᱠᱷᱚᱱ ᱱᱩᱠᱤᱱ ᱫᱚ ᱦᱟᱸᱜ, ᱨᱟᱭᱨᱚᱝᱯᱩᱨ ᱯᱟᱦᱴᱟ ᱠᱷᱚᱱ᱾ ᱛᱚ ᱟᱹᱰᱤ ᱵᱮᱥ ᱴᱟᱭᱴᱮᱞ ᱠᱤᱱ ᱮᱢ ᱠᱟᱜᱼᱟ, ᱵᱟᱹᱦᱩ ᱠᱩᱲᱤ ᱠᱚ ᱥᱮᱞᱚᱜ ᱠᱟᱱ, ᱰᱟᱺᱜᱩᱣᱟᱹ ᱠᱩᱲᱤ ᱠᱚ ᱯᱷᱮᱞᱚᱜ ᱠᱟᱱ᱾ ᱟᱪᱪᱷᱟ, ᱴᱷᱤᱠ ᱜᱮᱭᱟ, ᱧᱮᱞ ᱦᱩᱭᱩᱜᱼᱟ ᱱᱚᱣᱟ ᱪᱮᱛᱟᱱ ᱛᱮ ᱦᱟᱸᱜ ᱵᱚᱱ ᱧᱮᱞᱟ᱾ ᱟᱪᱪᱷᱟ, ᱢᱚᱠᱚᱨ ᱢᱟᱹᱡᱷᱤ, ᱡᱚᱦᱟᱨ ᱜᱮ, ᱤᱧ ᱜᱮ ᱜᱚᱡᱮᱱᱫᱨᱚ, ᱡᱚᱛᱚ ᱞᱮᱠᱟᱱᱟᱜ ᱵᱷᱤᱰᱤᱭᱳ ᱵᱮᱱᱟᱣ, ᱱᱚᱣᱟ ᱵᱮᱱᱟᱣ ᱵᱤᱱ᱾ ᱫᱩᱞᱟᱹᱲ ᱫᱚ ᱫᱟᱬᱟᱱ ᱨᱮ ᱫᱩᱥᱨᱟᱹ ᱫᱩᱥᱟᱹᱨ ᱫᱷᱟᱹᱠᱩᱲ, ᱫᱩᱥᱨᱟᱹ ᱫᱷᱟᱹᱠᱩᱲ᱾ ᱵᱟᱝ ᱵᱩᱡᱷᱟᱹᱣ ᱮᱱᱟ᱾ ᱫᱩᱞᱟᱹᱲ ᱫᱚ ᱫᱟᱬᱟᱱ ᱨᱮ ᱫᱚ ᱥᱩᱨᱟᱹ, ᱵᱟᱝᱟ, ᱵᱟᱝ ᱵᱩᱡᱷᱟᱹᱜ ᱠᱟᱱᱟ᱾ ᱴᱷᱤᱠ ᱜᱮᱭᱟ, ᱧᱮᱞᱟᱵᱚᱱ᱾ ᱟᱨ ᱱᱮᱠᱥᱴ ᱢᱳᱦᱚᱱ ᱢᱟᱱᱰᱤ, ᱤᱧ ᱜᱮ ᱢᱳᱦᱚᱱ ᱢᱟᱱᱰᱤ, ᱮᱴ ᱴᱩᱝᱨᱩ, ᱯᱳᱥᱴ ᱥᱟᱨᱚᱜᱚᱲᱟ, ᱵᱞᱚᱠ ᱵᱤᱡᱟᱛᱚᱲᱟ, ᱢᱚᱭᱩᱨᱵᱷᱚᱸᱡᱽ᱾ ᱦᱮᱸ, ᱦᱚᱯᱚᱱ ᱠᱤᱢᱤᱱ ᱛᱟᱞᱟᱨᱮ, ᱡᱟᱶᱟᱭ ᱟᱭᱳ ᱛᱟᱞᱟᱨᱮ, ᱱᱚᱣᱟ ᱵᱤᱥᱚᱭ ᱛᱮ ᱵᱷᱤᱰᱤᱭᱳ ᱵᱮᱱᱟᱣ ᱵᱤᱱ ᱥᱮ᱾ ᱦᱚᱯᱚᱱ ᱠᱤᱢᱤᱱ ᱛᱟᱞᱟᱨᱮ, ᱡᱟᱶᱟᱭ ᱟᱭᱳ ᱛᱟᱞᱟᱨᱮ, ᱡᱟᱱᱟᱢ ᱟᱭᱳ ᱛᱟᱞᱟᱨᱮ᱾ ᱡᱟᱱᱟᱢ ᱟᱭᱳ ᱛᱟᱞᱟᱨᱮ᱾ ᱦᱚᱯᱚᱱ ᱠᱤᱢᱤᱱ ᱛᱟᱞᱟᱨᱮ, ᱡᱟᱱᱟᱢ ᱟᱭᱳ ᱛᱟᱞᱟᱨᱮ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱥᱚᱭᱮᱱ ᱢᱟᱨᱰᱤ ᱚᱯᱷᱤᱥᱤᱭᱟᱞ, ᱵᱟᱫᱩ ᱫᱟ, ᱟᱢᱨᱮᱱ ᱟᱭᱳ ᱵᱟᱵᱟ ᱠᱚ ᱢᱮᱱᱟᱜ ᱠᱚᱣᱟ ᱥᱮ ᱵᱟᱝᱟ? ᱟᱨ ᱱᱤᱛ ᱵᱷᱤᱰᱤᱭᱳ ᱨᱮ ᱟᱹᱜᱩ ᱠᱚᱢ᱾ ᱤᱧ ᱜᱮ ᱥᱚᱭᱮᱱ ᱢᱟᱨᱰᱤ, ᱟᱹᱛᱩ ᱢᱚᱪᱤᱭᱟᱯᱟᱲᱟ, ᱯᱩᱠᱷᱩᱨᱤᱭᱟᱹ, ᱯᱟᱹᱠᱩᱲ, ᱡᱷᱟᱲᱠᱷᱚᱸᱰ᱾ ᱡᱷᱟᱲᱠᱷᱚᱸᱰ᱾ ᱟᱭᱳ ᱵᱟᱵᱟ ᱠᱟᱛᱷᱟ ᱠᱤᱱ ᱠᱩᱠᱞᱤ ᱠᱟᱜᱼᱟ᱾ ᱛᱚ ᱱᱚᱣᱟ ᱤᱫᱤ ᱠᱟᱛᱮ ᱫᱚ ᱢᱟᱲᱟᱝ ᱠᱷᱚᱱ ᱦᱚᱸ ᱞᱟᱹᱭ ᱵᱟᱲᱟ ᱦᱩᱭ ᱟᱠᱟᱱᱟ, ᱦᱚᱭᱛᱳ ᱟᱹᱵᱤᱱ ᱵᱟᱹᱵᱤᱱ ᱵᱟᱲᱟᱭ ᱜᱚᱫ ᱠᱟᱜᱼᱟ᱾ ᱵᱟᱵᱟ ᱛᱟᱹᱠᱤᱱ ᱫᱚ ᱦᱟᱸᱜ ᱵᱟᱹᱱᱩᱜ ᱠᱤᱱᱟ, ᱟᱭᱳ ᱛᱟᱹᱠᱤᱱ ᱫᱚ ᱢᱮᱱᱟᱜ ᱠᱤᱱᱟ᱾ ᱵᱟᱵᱟ ᱛᱟᱹᱠᱤᱱ ᱫᱚ ᱦᱟᱸᱜ ᱱᱚᱜᱼᱚᱭ 5 ᱵᱚᱪᱷᱚᱨ ᱜᱟᱱ ᱦᱩᱭᱱᱟ, ᱵᱚᱸᱜᱟ ᱛᱟᱞᱟ ᱟᱠᱟᱱᱟ ᱠᱤᱱ᱾ ᱟᱨ ᱟᱭᱳ ᱛᱟᱹᱠᱤᱱ ᱦᱟᱸᱜ ᱦᱮᱱᱟᱜ ᱠᱤᱱᱟ᱾ ᱟᱨ ᱟᱭᱳ ᱛᱟᱹᱠᱤᱱ, ᱵᱷᱤᱰᱤᱭᱳ ᱠᱟᱛᱷᱟ ᱪᱮᱫ ᱵᱤᱱ ᱞᱟᱹᱭᱟ? ᱟᱹᱞᱤᱧ ᱵᱷᱤᱰᱤᱭᱳ ᱥᱩᱴᱤᱝ ᱡᱚᱠᱷᱟᱜ ᱜᱮ ᱩᱱᱠᱤᱱ ᱵᱟᱹᱠᱤᱱ ᱛᱟᱦᱮᱱ᱾ ᱵᱟᱹᱠᱤᱱ ᱛᱟᱦᱮᱱᱟ᱾ ᱥᱮᱛᱟᱜ ᱨᱮᱠᱤᱱ ᱪᱟᱞᱟᱜᱼᱟ, ᱵᱤᱨ ᱠᱤᱱ ᱥᱮᱱᱚᱜᱼᱟ, ᱠᱤᱱ ᱡᱮ ᱡᱟᱦᱟᱨ ᱠᱟᱹᱢᱤᱭᱟ ᱠᱚ, ᱥᱮᱛᱟᱜ ᱟᱠᱟᱱ ᱨᱮᱜᱮ ᱢᱟᱲᱟᱝ ᱠᱷᱚᱡ ᱠᱚ ᱠᱟᱹᱢᱤ ᱯᱟᱹᱨᱠᱟᱹᱣ ᱟᱠᱟᱱᱟ᱾ ᱟᱞᱮ ᱥᱮᱫ ᱢᱟ ᱵᱤᱨ ᱦᱮᱱᱟᱜᱼᱟ, ᱵᱤᱨ ᱠᱚ ᱥᱮᱱᱚᱜᱼᱟ, ᱥᱮ ᱵᱟᱝ? ᱟᱨᱦᱚᱸ ᱦᱮᱡ ᱠᱟᱛᱮ ᱢᱮᱨᱚᱢ ᱠᱚ ᱰᱟᱹᱝᱨᱤ ᱠᱚᱠᱤᱱ ᱟᱲᱟᱜ ᱠᱚᱣᱟ᱾ ᱟᱨ ᱛᱟᱦᱮᱸ ᱜᱮ ᱵᱟᱹᱠᱤᱱ ᱛᱟᱦᱮᱱᱟ᱾ ᱛᱟᱦᱮᱸ ᱜᱮ ᱚᱲᱟᱜ ᱨᱮ ᱵᱟᱹᱠᱤᱱ ᱛᱟᱦᱮᱱᱟ, ᱵᱩᱡᱷᱟᱹᱣ? ᱚᱱᱮ ᱚᱱᱠᱟ ᱠᱟᱛᱷᱟ, ᱦᱳᱭ᱾ ᱟᱪᱪᱷᱟ, ᱟᱹᱰᱤ ᱟᱹᱰᱤ ᱥᱟᱨᱦᱟᱣ ᱟᱹᱵᱤᱱᱟᱜ ᱠᱚᱢᱮᱱᱴ ᱠᱷᱟᱹᱛᱤᱨ᱾ ᱱᱚᱰᱮ ᱯᱨᱮᱢ ᱨᱚᱛᱚᱱ ᱥᱚᱨᱮᱱ, ᱵᱤ ᱮᱥ ᱫᱟ, ᱡᱚᱦᱟᱨ ᱜᱮ, ᱟᱹᱞᱤᱧ ᱜᱮ ᱥᱚᱱᱰᱮ ᱛᱮᱞᱟ ᱵᱚᱱᱫ ᱞᱤᱧ ᱠᱚᱢᱮᱱᱴ ᱞᱮᱜᱼᱟ, ᱟᱹᱞᱤᱧ ᱜᱟᱹᱞᱛᱤ ᱟᱠᱟᱫ, ᱥᱚᱨᱤ ᱥᱚᱱᱰᱮ᱾ ᱟᱪᱪᱷᱟ, ᱟᱪᱪᱷᱟ, ᱪᱮᱫ ᱦᱚᱸ ᱵᱟᱝᱟ, ᱚᱱᱟ ᱜᱟᱹᱞᱛᱤ ᱫᱚ ᱵᱟᱝ ᱠᱟᱱᱟ ᱡᱮ ᱵᱚᱱᱫ ᱠᱟᱛᱷᱟ, ᱢᱟᱱᱮ ᱱᱚᱝᱠᱟ ᱟᱹᱰᱤᱜᱟᱱ ᱦᱚᱲ ᱦᱮᱱᱟᱜ ᱵᱚᱱᱟ ᱥᱮ ᱵᱟᱝᱟ, ᱟᱹᱰᱤᱜᱟᱱ ᱦᱚᱲ ᱦᱮᱱᱟᱜ ᱵᱚᱱᱟ, ᱢᱟᱱᱮ ᱱᱚᱜᱼᱚᱭ ᱧᱮᱞ ᱵᱤᱱ, ᱟᱨ ᱱᱚᱜᱼᱚᱭ ᱱᱤᱭᱟᱹ ᱫᱷᱟᱣ, ᱪᱟᱞᱟᱣᱮᱱ ᱫᱷᱟᱣ ᱥᱚᱱᱰᱮ ᱛᱮᱞᱟ ᱡᱟᱦᱟᱸ ᱮᱢ ᱦᱩᱭ ᱞᱮᱱᱟ, ᱚᱱᱟ ᱠᱚᱢ ᱥᱮ ᱠᱚᱢ 55,000 ᱦᱚᱲ ᱠᱚ ᱧᱮᱞ ᱠᱟᱜᱼᱟ᱾ 55K, 55,000 ᱦᱚᱲ᱾ ᱢᱟᱱᱮ ᱩᱱᱠᱩ ᱩᱱᱟᱹᱜ ᱰᱷᱮᱨ ᱦᱟᱸᱜ ᱛᱮᱞᱟ ᱠᱚ ᱮᱢ ᱠᱟᱜᱼᱟ, ᱩᱱᱠᱩ ᱢᱤᱫᱴᱟᱝ ᱟᱠᱚᱣᱟᱜ ᱦᱮᱱᱟᱜᱼᱟ, ᱟᱞᱮᱭᱟᱜ ᱛᱮᱞᱟ ᱦᱚᱸᱠᱤᱱ ᱯᱟᱲᱦᱟᱣᱟ, ᱚᱱᱟ ᱟᱸᱥ ᱛᱮ ᱦᱟᱸᱜ ᱠᱚ ᱮᱢ ᱠᱟᱜᱼᱟ᱾ ᱛᱚ ᱱᱚᱣᱟ ᱵᱷᱤᱛᱤᱨ ᱨᱮ ᱚᱠᱚᱭ ᱠᱚᱣᱟᱜ ᱯᱟᱲᱦᱟᱜ ᱠᱟᱱᱟ, ᱚᱠᱚᱭ ᱠᱚᱣᱟᱜ ᱵᱟᱝ ᱯᱟᱲᱦᱟᱜ ᱠᱟᱱᱟ, ᱱᱚᱣᱟ ᱨᱮᱫᱚ ᱟᱹᱲᱤᱥ ᱨᱮᱱᱟᱜ ᱫᱚ ᱵᱟᱹᱱᱩᱜᱼᱟ᱾ ᱥᱮ ᱵᱟᱝ? ᱦᱳᱭ, ᱚᱱᱟ ᱦᱩᱭᱩᱜ ᱠᱟᱱᱟ ᱠᱟᱛᱷᱟ᱾ ᱛᱚ ᱪᱮᱫ ᱦᱚᱸ ᱱᱚᱣᱟ ᱠᱚᱨᱮ ᱫᱚ ᱜᱟᱹᱞᱛᱤ ᱨᱮᱱᱟᱜ ᱫᱚ ᱵᱟᱹᱱᱩᱜ ᱠᱟᱜᱼᱟ᱾ ᱥᱩᱵᱷᱟᱥ ᱥᱚᱨᱮᱱ, ᱵᱮᱥ ᱫᱟ, ᱟᱹᱞᱤᱧ ᱜᱮ ᱥᱩᱵᱷᱟᱥ ᱥᱚᱨᱮᱱ, ᱟᱹᱛᱩ ᱯᱟᱨᱤᱭᱟᱜᱚᱲᱟ, ᱢᱚᱭᱩᱨᱵᱷᱚᱸᱡᱽ, ᱵᱟᱨᱤᱯᱚᱫᱟ᱾ ᱢᱟᱢᱟ ᱪᱚ ᱧᱩᱛᱩᱢ ᱫᱚ ᱵᱮᱵᱤ ᱨᱟᱱᱤ, ᱥᱚᱨᱮᱱ ᱫᱚᱦᱚᱭ ᱵᱤᱱ ᱫᱟᱭᱟ ᱠᱟᱛᱮ, ᱵᱮᱵᱤ ᱨᱟᱱᱤ᱾ ᱵᱮᱵᱤ ᱨᱟᱱᱤ᱾ ᱟᱪᱪᱷᱟ, ᱟᱪᱪᱷᱟ, ᱟᱪᱪᱷᱟ᱾ ᱵᱮᱵᱤ ᱨᱟᱱᱤ ᱥᱚᱨᱮᱱ ᱠᱤᱱ ᱞᱟᱹᱭᱮᱜᱼᱟ᱾ ᱴᱷᱤᱠ ᱜᱮᱭᱟ, ᱵᱮᱵᱤ ᱨᱟᱱᱤ ᱥᱚᱨᱮᱱ ᱥᱮ ᱵᱟᱦᱟ ᱨᱟᱱᱤ ᱥᱚᱨᱮᱱ ᱪᱮᱫ ᱠᱚ ᱟᱹᱰᱤ ᱜᱟᱱ ᱠᱚ ᱠᱚᱢᱮᱱᱴ ᱠᱟᱜᱼᱟ, ᱧᱮᱞ ᱦᱩᱭᱩᱜᱼᱟ ᱦᱟᱸᱜ᱾ ᱟᱪᱪᱷᱟ, ᱢᱤᱨᱡᱟ ᱢᱩᱨᱢᱩ, ᱠᱷᱩᱫᱟ ᱠᱤ ᱛᱚᱨᱚᱯ ᱥᱮ ᱠᱩᱞ ᱠᱤᱛᱱᱮ ᱞᱟᱜᱤ? ᱠᱷᱩᱫᱟ ᱠᱤ ᱛᱚᱨᱚᱯ ᱥᱮ᱾ ᱟᱹᱰᱤ ᱟᱹᱰᱤ ᱥᱟᱨᱦᱟᱣ᱾ ᱟᱪᱪᱷᱟ, ᱥᱚᱢᱤᱨ ᱵᱮᱥᱨᱟ, ᱵᱟᱦᱟᱫᱩᱨ ᱫᱟ ᱡᱚᱦᱟᱨ ᱜᱮ᱾ ᱥᱚᱢᱤᱨ ᱵᱮᱥᱨᱟ, ᱡᱚᱞᱮᱥᱣᱚᱨᱯᱩᱨ ᱠᱷᱚᱱᱟᱜ ᱱᱟᱣᱟ ᱯᱮᱲᱟ ᱠᱚ ᱞᱮ ᱡᱟᱱᱟᱢ, ᱚᱠᱮ ᱞᱤᱭᱮ ᱡᱤᱣ ᱚᱠᱚᱭ ᱞᱤᱭᱮ ᱫᱷᱟᱹᱨᱛᱤ ᱞᱮᱵᱚᱱ, ᱵᱟᱦᱟᱫᱩᱨ ᱫᱟᱫᱟ ᱨᱤᱯᱞᱟᱭ ᱵᱷᱤᱰᱤᱭᱳ᱾ ᱡᱟᱱᱟᱢ ᱡᱤᱣ ᱚᱠᱚᱭ ᱞᱤᱭᱮ? ᱦᱮᱸ? ᱡᱟᱱᱟᱢ ᱚᱠᱚᱭ ᱞᱤᱭᱮ? ᱡᱟᱱᱟᱢ ᱚᱠᱚᱭ ᱞᱤᱭᱮ? ᱡᱤᱣ ᱚᱠᱚᱭ ᱞᱤᱭᱮ? ᱢᱟᱱᱮ ᱚᱱᱟ ᱦᱤᱱᱫᱤ ᱢᱮᱥᱟ ᱥᱟᱱᱛᱟᱲ ᱞᱮᱠᱟᱧ ᱵᱩᱡᱷᱟᱹᱣ ᱠᱮᱜᱼᱟ, ᱵᱟᱹᱧ ᱴᱷᱤᱠᱟᱹ ᱞᱮᱜᱼᱟ᱾ ᱟᱪᱪᱷᱟ, ᱱᱚᱨᱚᱠ ᱥᱮᱸᱜᱮᱞ, ᱵᱤᱴᱤ ᱜᱤᱫᱽᱨᱟᱹ ᱧᱩᱛᱩᱢ ᱫᱚ ᱪᱮᱫ ᱵᱤᱱ ᱫᱚᱦᱚ ᱠᱮᱜᱼᱟ ᱵᱚᱭᱦᱟ? ᱛᱚ ᱟᱹᱣᱨᱤ ᱦᱩᱭᱩᱜᱼᱟ, ᱟᱹᱣᱨᱤ ᱫᱚᱦᱚ ᱦᱩᱭᱩᱜᱼᱟ, ᱫᱚᱦᱚ ᱞᱮᱠᱷᱟᱱ ᱦᱟᱸᱜ ᱰᱤᱠᱞᱟᱨ ᱦᱩᱭᱩᱜᱼᱟ᱾ ᱟᱪᱪᱷᱟ, ST ᱵᱚᱭ ᱚᱯᱷᱤᱥᱤᱭᱟᱞ, ᱤᱧ ᱫᱚ ᱢᱩᱨᱰᱟ ᱠᱷᱚᱱ᱾ ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱟᱜᱽᱨᱟᱢ ᱢᱟᱨᱰᱤ, ᱡᱚᱦᱟᱨ ᱜᱮ ᱵᱟᱦᱟᱫᱩᱨ ᱫᱟ ᱟᱨ ᱦᱤᱞᱤ, ᱟᱯᱮ ᱥᱮᱫ ᱫᱚ ᱢᱟᱜ ᱢᱚᱬᱮ ᱢᱟᱨᱟᱝ ᱫᱚᱥᱚᱱ ᱫᱚᱯᱮ ᱢᱟᱱᱟᱣ ᱯᱮ ᱥᱮ ᱵᱟᱝᱜᱮ? ᱫᱚ ᱰᱟᱹᱝᱨᱤ ᱫᱚᱥᱚᱱ ᱟᱨ ᱦᱩᱲᱩ ᱢᱩᱸᱡ ᱡᱚᱦᱚᱜ ᱢᱤᱫ ᱫᱟᱜ ᱫᱚ ᱪᱮᱫᱟᱜ ᱵᱚ ᱵᱮᱱᱟᱣᱟ? ᱱᱚᱣᱟ ᱨᱮᱱᱟᱜ ᱢᱟ ᱱᱤᱢ, ᱦᱩᱲᱩ ᱢᱩᱸᱡ ᱡᱚᱦᱚᱜ ᱱᱤᱢ ᱫᱟᱜ ᱫᱚ ᱪᱮᱫᱟᱜ ᱵᱚᱱ, ᱱᱚᱣᱟ ᱠᱚ ᱤᱫᱤ ᱠᱟᱛᱮ ᱦᱚᱸ ᱩᱱᱟᱹᱜ ᱵᱟᱵᱚᱱ ᱵᱟᱲᱟᱭ ᱜᱚᱫ ᱠᱟᱜᱼᱟ᱾ ᱴᱷᱤᱠ ᱜᱮᱭᱟ, ᱟᱹᱞᱤᱧ ᱡᱩᱫᱤ ᱦᱟᱸᱜ ᱞᱤᱧ ᱛᱟᱭᱚᱢ ᱵᱤᱫᱟᱹᱞ ᱞᱤᱧ ᱴᱷᱤᱠᱟᱹ ᱫᱟᱲᱮᱭᱟᱜ ᱠᱷᱟᱱ ᱱᱚᱣᱟ ᱨᱮᱱᱟᱜ ᱛᱮᱞᱟ ᱞᱤᱧ ᱮᱢ ᱫᱟᱲᱮᱭᱟᱜᱼᱟ᱾ ᱦᱳᱭ, ᱵᱟᱠᱷᱟᱡ ᱫᱚ ᱦᱟᱸᱜ ᱱᱚᱣᱟ ᱛᱮᱞᱟ ᱫᱚ ᱦᱟᱸᱜ ᱩᱱᱟᱹᱜ ᱫᱚ ᱵᱟᱹᱞᱤᱧ ᱵᱟᱲᱟᱭ ᱜᱚᱫ ᱠᱟᱜᱼᱟ᱾ ᱢᱩᱨᱢᱩ ᱵᱟᱹᱵᱩ, ᱵᱤᱴᱤᱭᱟᱜ ᱧᱩᱛᱩᱢ ᱫᱚ ᱪᱮᱫ ᱵᱟᱦᱟᱫᱩᱨ ᱫᱟ? ᱟᱹᱣᱨᱤ ᱫᱚᱦᱚ ᱦᱩᱭᱩᱜᱼᱟ᱾ ᱟᱪᱪᱷᱟ, ᱦᱳᱭ, ᱫᱚᱦᱚ ᱦᱩᱭᱩᱜᱼᱟ ᱦᱟᱸᱜ᱾ ᱯᱨᱚᱛᱟᱯ, ᱜᱤᱫᱽᱨᱟᱹ ᱧᱩᱛᱩᱢ ᱪᱮᱫ ᱮᱢ ᱫᱚᱦᱚ ᱠᱮᱜᱼᱟ? ᱤᱧ ᱢᱟᱞᱫᱟ ᱠᱷᱚᱱᱤᱧ ᱢᱮᱱᱫᱟ, ᱫᱟᱭᱟ ᱠᱟᱛᱮ ᱞᱟᱹᱭ ᱵᱤᱱ ᱟᱸᱡᱚᱢ ᱟᱞᱮ ᱢᱟ᱾ ᱟᱪᱪᱷᱟ, ᱟᱪᱪᱷᱟ, ᱟᱸᱡᱚᱢ ᱥᱟᱱᱟᱭᱮᱫ ᱠᱤᱱᱟ, ᱢᱟᱞᱫᱟ ᱠᱷᱚᱱ ᱠᱤᱱ ᱞᱟᱹᱭᱮᱜᱼᱟ᱾ ᱱᱚᱣᱟ ᱫᱚ ᱦᱟᱸᱜ ᱟᱹᱣᱨᱤ ᱜᱮ ᱵᱮᱱᱟᱣ ᱦᱩᱭᱩᱜᱼᱟ, ᱵᱮᱱᱟᱣ ᱞᱮᱠᱷᱟᱱ ᱦᱟᱸᱜ, ᱫᱚᱦᱚ ᱞᱮᱠᱷᱟᱱ ᱦᱟᱸᱜ ᱞᱟᱹᱭ ᱦᱩᱭᱩᱜᱼᱟ ᱥᱮ ᱵᱟᱝ? ᱟᱹᱣᱨᱤ ᱦᱟᱸᱜ ᱫᱚᱦᱚ ᱦᱩᱭᱩᱜᱼᱟ ᱥᱮ, ᱚᱱᱟ ᱠᱷᱟᱹᱛᱤᱨ ᱵᱟᱝ ᱞᱟᱹᱭ ᱦᱩᱭ ᱠᱟᱱᱟ᱾ ᱨᱚᱢᱟᱠᱟᱱᱛᱚ ᱥᱚᱨᱮᱱ, ᱵᱟᱦᱟᱫᱩᱨ ᱵᱟᱹᱵᱩ, ᱪᱤᱞᱤ ᱯᱮᱲᱟ ᱠᱚ ᱦᱟᱜᱮᱱᱟ? ᱟᱹᱞᱤᱧ ᱜᱮᱢᱤᱧ ᱫᱤᱯᱟ ᱨᱟᱱᱤ ᱥᱚᱨᱮᱱ, ᱜᱷᱚᱥᱤᱯᱩᱨᱟ ᱢᱟᱨᱥᱟᱞᱯᱩᱨ᱾ ᱟᱪᱪᱷᱟ, ᱜᱷᱚᱥᱤᱯᱩᱨᱟ ᱢᱟᱨᱥᱟᱞᱯᱩᱨ᱾ ᱟᱪᱪᱷᱟ, ᱪᱤᱞᱤ ᱯᱮᱲᱟ ᱠᱚᱠᱚ ᱦᱮᱡ ᱮᱱᱟ, ᱱᱚᱣᱟ ᱠᱚ ᱤᱫᱤ ᱠᱟᱛᱮ ᱦᱚᱸ ᱵᱮᱱᱟᱣ ᱦᱩᱭ ᱟᱠᱟᱱᱟ ᱵᱷᱤᱰᱤᱭᱳ᱾ ᱟᱪᱪᱷᱟ, ᱥᱩᱠᱢᱚᱱᱤ ᱢᱟᱹᱡᱷᱤ, ᱫᱟᱫᱟ ᱟᱨ ᱦᱤᱞᱤ ᱵᱤᱴᱤᱭᱟᱜ ᱧᱩᱛᱩᱢ ᱫᱚ ᱪᱮᱫ? ᱟᱹᱣᱨᱤ ᱜᱮ ᱫᱚᱦᱚ ᱦᱩᱭᱩᱜᱼᱟ᱾ ᱟᱪᱪᱷᱟ, ᱟᱪᱪᱷᱟ᱾ ᱟᱨ ᱱᱚᱰᱮ ᱢᱟᱹᱱᱢᱤ ᱡᱤᱣᱤ ᱚᱯᱷᱤᱥᱤᱭᱟᱞ, ᱟᱹᱰᱤ ᱟᱹᱰᱤ ᱥᱟᱨᱦᱟᱣ ᱵᱮᱥ ᱫᱟ ᱟᱨ ᱦᱤᱞᱤ, ᱯᱷᱳᱱᱮ ᱨᱟᱭᱵᱟᱨ ᱦᱚᱲ ᱠᱚ ᱵᱟᱨ ᱱᱚᱭᱟ ᱧᱩᱛᱩᱢ ᱛᱮ ᱢᱤᱫᱴᱟᱝ ᱠᱚᱢᱮᱰᱤ ᱵᱮᱱᱟᱣ ᱵᱤᱱ᱾ ᱤᱧ ᱜᱮ ᱵᱤᱥᱥᱚᱱᱟᱛᱷ ᱥᱚᱨᱮᱱ, ᱰᱤᱥᱴ ᱯᱩᱨᱩᱞᱤᱭᱟᱹ᱾ ᱟᱪᱪᱷᱟ, ᱯᱩᱨᱩᱞᱤᱭᱟᱹ ᱠᱷᱚᱱ ᱠᱤᱱ ᱞᱟᱹᱭᱮᱫᱼᱟ, ᱯᱩᱨᱟᱹ ᱳᱭᱮᱥᱴ ᱵᱮᱝᱜᱚᱞ ᱠᱷᱚᱱ ᱞᱤᱧ ᱞᱟᱹᱭᱮᱫᱼᱟ, ᱥᱚᱫᱚᱨ ᱠᱮᱫᱼᱟ᱾ ᱢᱟ ᱛᱚᱵᱮ ᱡᱚᱦᱟᱨ ᱜᱮ᱾ ᱛᱚ ᱟᱹᱰᱤ ᱟᱹᱰᱤ ᱥᱟᱨᱦᱟᱣ, ᱯᱩᱨᱩᱞᱤᱭᱟᱹ ᱠᱷᱚᱱ ᱵᱤᱱ ᱞᱟᱹᱭᱮᱫᱼᱟ᱾ ᱱᱟᱜᱮᱥᱣᱚᱨ ᱚᱯᱷᱤᱥᱤᱭᱟᱞ, ᱵᱟᱦᱟᱫᱩᱨ ᱜᱚᱲᱚᱢ, ᱱᱚᱣᱟ ᱥᱟᱞᱟᱜ ᱧᱮᱯᱮᱞ ᱠᱟᱛᱮ ᱟᱹᱰᱤ, ᱱᱟᱣᱟ ᱯᱮᱲᱟ ᱥᱟᱞᱟᱜ ᱦᱚᱸ ᱚᱱᱟ ᱠᱤᱱ ᱞᱟᱹᱭᱮᱫᱼᱟ, ᱡᱟᱦᱟᱸ ᱧᱮᱯᱮᱞ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱚᱱᱟ ᱠᱷᱟᱹᱛᱤᱨ ᱟᱹᱞᱤᱧᱟᱜ ᱱᱮᱦᱚᱨ ᱫᱚ ᱢᱟᱛᱠᱚᱢ ᱨᱟᱥᱟ ᱫᱚ ᱥᱟᱱᱟᱢ ᱠᱚᱜᱮ ᱵᱚᱱ ᱥᱟᱴᱟᱜ ᱢᱟ᱾ ᱟᱹᱞᱤᱧ ᱜᱮ ᱫᱤᱥᱩᱣᱟᱹ ᱜᱚᱲᱚᱢ, ᱱᱟᱜᱮᱥᱣᱚᱨ ᱚᱯᱷᱤᱥᱤᱭᱟᱞ, ᱩᱲᱤᱥᱥᱟ ᱢᱚᱭᱩᱨᱵᱷᱚᱸᱡᱽ, ᱵᱚᱢᱵᱮ ᱪᱚᱠ ᱡᱟᱯᱟᱜ ᱠᱷᱚᱱ ᱞᱤᱧ ᱞᱟᱹᱭᱮᱫᱼᱟ᱾ ᱟᱪᱪᱷᱟ, ᱟᱪᱪᱷᱟ᱾ ᱟᱪᱪᱷᱟ, ᱟᱪᱪᱷᱟ, ᱱᱚᱰᱮ ᱠᱤᱱ ᱞᱟᱹᱭ ᱠᱮᱜᱼᱟ ᱡᱮ ᱢᱟᱛᱠᱚᱢ ᱨᱟᱥᱟ ᱠᱚ ᱡᱚᱛᱚ ᱠᱚᱜᱮ ᱵᱚᱱ ᱥᱟᱴᱟᱜ ᱢᱟ᱾ ᱥᱟᱴᱟᱜ ᱟᱵᱚᱱ, ᱥᱟᱴᱟᱜ ᱟᱵᱚᱱ ᱱᱤᱦᱟᱹᱛᱤ, ᱡᱚᱛᱚ ᱠᱚᱜᱮ ᱵᱚᱱ ᱥᱟᱴᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱥᱤᱵᱩ ᱦᱟᱸᱥᱫᱟ, ᱪᱤᱞᱤ ᱵᱤᱱ ᱧᱩᱛᱩᱢ ᱠᱮᱫᱮᱭᱟ? ᱟᱹᱣᱨᱤ ᱜᱮ ᱧᱩᱛᱩᱢ ᱦᱩᱭᱩᱜᱼᱟ᱾ ᱟᱪᱪᱷᱟ, ᱨᱳᱦᱤᱛ ᱴᱩᱰᱩ ᱚᱯᱷᱤᱥᱤᱭᱟᱞ, ᱤᱧ ᱫᱚ ᱟᱢᱟᱜ ᱵᱷᱤᱰᱤᱭᱳ ᱫᱚ ᱥᱟᱞ ᱠᱷᱚᱱ ᱜᱮ ᱧᱮᱞ ᱟᱹᱜᱩᱭᱮᱫ ᱠᱟᱱᱟ ᱟᱨ ᱠᱚᱢᱮᱱᱴ ᱨᱮᱫᱚ ᱵᱟᱝ ᱮᱢ ᱨᱤᱯᱞᱟᱭ ᱫᱟ᱾ ᱱᱚᱜᱼᱚᱭ ᱤᱧ ᱨᱤᱯᱞᱟᱭ ᱠᱮᱜᱼᱟ, ᱵᱟᱝ ᱮᱢ ᱨᱤᱯᱞᱟᱭ ᱫᱟ, ᱚᱠᱚᱭ ᱦᱚᱸ ᱜᱮᱨᱮᱱᱴᱤ ᱵᱟᱵᱚᱱ ᱞᱟᱹᱭ ᱫᱟᱲᱮᱭᱟᱜᱼᱟ᱾ ᱱᱚᱜᱼᱚᱭ ᱨᱤᱯᱞᱟᱭ ᱦᱚᱸ ᱦᱩᱭᱩᱜ ᱠᱟᱱ ᱜᱮᱭᱟ᱾ ᱱᱚᱢᱵᱚᱨ 1 ᱡᱟᱞᱟᱫ ᱜᱮᱢᱤᱝ, ᱵᱤᱴᱤᱭᱟᱜ ᱧᱩᱛᱩᱢ ᱫᱚ ᱪᱮᱫ ᱫᱚᱦᱚ ᱦᱩᱭᱱᱟ? ᱟᱹᱣᱨᱤ ᱫᱚᱦᱚ ᱦᱩᱭᱩᱜᱼᱟ᱾ ᱟᱪᱪᱷᱟ, ᱥᱩᱯᱟᱹᱭ ᱦᱟᱸᱥᱫᱟ, ᱟᱞᱟᱝ ᱫᱚ ᱥᱩᱯᱟᱹᱭ ᱦᱟᱸᱥᱫᱟ, ᱟᱹᱛᱩ ᱵᱩᱰᱷᱤ ᱠᱟᱢᱟᱨᱤ, ᱵᱟᱨᱤᱯᱟᱫᱟ, ᱢᱚᱭᱩᱨᱵᱷᱚᱸᱡᱽ᱾ ᱵᱟᱫᱩᱞᱟ, ᱱᱚᱣᱟ ᱧᱩᱛᱩᱢ ᱛᱮ ᱢᱤᱫ ᱵᱷᱤᱰᱤᱭᱳ ᱵᱮᱱᱟᱣ ᱵᱤᱱ᱾ ᱵᱤᱨ ᱫᱤᱥᱚᱢ ᱥᱟᱸᱜᱟᱛ ᱠᱩᱲᱤ, ᱟᱹᱰᱤ ᱯᱮ ᱪᱟᱜᱟᱲᱟ, ᱵᱤᱨ ᱫᱤᱥᱚᱢ ᱥᱟᱸᱜᱟᱛ ᱠᱩᱲᱤ, ᱟᱹᱰᱤ ᱯᱮ ᱪᱟᱜᱟᱲᱟ᱾ ᱴᱷᱤᱠ ᱜᱮᱭᱟ, ᱱᱚᱣᱟ ᱧᱩᱛᱩᱢ ᱛᱮ ᱦᱟᱸᱜ ᱵᱮᱱᱟᱣ ᱦᱩᱭᱩᱜᱼᱟ᱾ ᱯᱟᱹᱲᱩᱥ ᱢᱟᱨᱰᱤ, ᱯᱟᱹᱲᱩᱥ ᱢᱟᱨᱰᱤ, ᱢᱤᱫᱴᱮᱱ ᱱᱟᱣᱟ ᱯᱮᱲᱟ ᱵᱤᱱ ᱟᱹᱜᱩ ᱠᱮᱫᱮᱭᱟ, ᱱᱚᱣᱟ ᱞᱟᱹᱜᱤᱫ ᱟᱹᱵᱤᱱ ᱡᱩᱨᱤᱯᱟᱹᱨᱤ ᱟᱨ ᱱᱩᱭ ᱵᱟᱞᱮ ᱵᱤᱴᱤ ᱥᱮ ᱵᱮᱴᱟ ᱡᱚᱛᱚ ᱠᱚ ᱤᱧ ᱥᱮᱱ ᱠᱷᱚᱱ ᱥᱟᱹᱜᱩᱱ ᱥᱟᱨᱦᱟᱣ᱾ ᱡᱤᱵᱚᱱ ᱨᱮᱭᱟᱜ ᱛᱟᱲᱟᱢ ᱦᱚᱨ ᱨᱮ ᱱᱟᱥᱮ ᱱᱟᱯᱟᱭ ᱵᱟᱲᱮ ᱜᱮ ᱦᱩᱭ ᱠᱚᱜ ᱢᱟ᱾ ᱤᱥᱥᱚᱨ ᱫᱚ ᱟᱹᱵᱤᱱ ᱵᱷᱚᱨ ᱨᱮᱵᱤᱱ ᱢᱟ᱾ ᱟᱪᱪᱷᱟ, ᱦᱳᱭ, ᱤᱥᱥᱚᱨ ᱫᱚ᱾ ᱟᱹᱰᱤ ᱟᱹᱰᱤ ᱥᱟᱨᱦᱟᱣ᱾ ᱛᱚ, ᱟᱹᱰᱤ ᱵᱮᱥ ᱦᱟᱸᱜ ᱵᱤᱴᱤ ᱵᱟᱠᱷᱨᱟ ᱟᱹᱰᱤ ᱠᱚᱢᱮᱱᱴ ᱠᱤᱱ ᱮᱢ ᱠᱟᱜᱼᱟ᱾ ᱛᱚ, ᱟᱹᱰᱤ ᱵᱮᱥ, ᱤᱥᱥᱚᱨ ᱢᱩᱨᱢᱩ, ᱟᱹᱰᱤ ᱵᱮᱥ ᱜᱮ᱾ ᱟᱨ ᱥᱤᱠᱲᱤᱡ ᱠᱚ ᱟᱹᱰᱤ ᱡᱳᱨ ᱜᱮᱠᱚ ᱜᱮᱜᱮᱨ ᱠᱟᱱᱟ, ᱠᱟᱹᱴᱤᱡ ᱴᱟᱭᱤᱢ ᱮᱢ ᱵᱤᱱ ᱜᱤᱫᱽᱨᱟᱹ ᱨᱮ᱾ ᱟᱨ ᱫᱟᱫᱟ, ᱵᱟᱹᱵᱩ ᱥᱮ ᱵᱤᱴᱤ ᱠᱟᱱᱟᱭ? ᱱᱚᱣᱟ ᱠᱚᱦᱚᱸ ᱞᱟᱹᱭ ᱦᱩᱭ ᱟᱠᱟᱱᱟ᱾ ᱵᱤᱴᱤ ᱠᱟᱱᱟᱭ, ᱚᱱᱟ ᱢᱟᱲᱟᱝ ᱠᱷᱚᱱ ᱞᱟᱹᱭ ᱦᱩᱭᱩᱜ ᱠᱟᱱᱟ, ᱵᱟᱯᱮ ᱧᱮᱞᱮᱫ ᱛᱟᱵᱚᱱᱟ᱾ ᱟᱪᱪᱷᱟ, ᱥᱟᱨᱡᱚᱢ ᱴᱩᱰᱩ, ᱵᱟᱦᱟᱫᱩᱨ ᱫᱟ, ᱱᱮᱛᱟᱨ ᱠᱩᱲᱤ ᱫᱚ ᱥᱟᱹᱲᱤ ᱦᱚᱨᱚᱜ ᱟᱹᱲᱤᱥ ᱠᱟᱱᱟ ᱠᱚ, ᱱᱚᱝᱠᱟ ᱵᱷᱤᱰᱤᱭᱳ ᱠᱚᱨᱟᱣ ᱵᱤᱱ᱾ ᱴᱷᱤᱠ ᱜᱮᱭᱟ, ᱵᱮᱱᱟᱣ ᱦᱩᱭᱩᱜᱼᱟ᱾ ᱟᱪᱪᱷᱟ, ᱯᱷᱟᱹᱜᱩ ᱴᱩᱰᱩ, ᱡᱚᱦᱟᱨ ᱜᱮ ᱵᱮᱥ ᱫᱟ, ᱟᱹᱰᱤ ᱫᱩᱠ, ᱵᱟᱫᱟᱢ ᱯᱟᱦᱟᱲ ᱫᱩᱨᱜᱟᱹ ᱯᱩᱡᱟᱹ ᱨᱮ ᱢᱤᱫ ᱠᱩᱲᱤ ᱦᱚᱯᱚᱱ ᱪᱮᱛᱟᱱ ᱨᱮ ᱵᱟᱹᱲᱤᱡ ᱠᱟᱹᱢᱤ ᱠᱟᱛᱮ ᱜᱚᱡ ᱠᱮᱫᱮᱭᱟ ᱠᱚ ᱟᱨ ᱠᱩᱧ ᱨᱮᱫᱚ ᱪᱟᱰᱩ ᱠᱮᱫᱮᱭᱟ ᱠᱚ᱾ ᱦᱮᱸ, ᱦᱮᱸ᱾ ᱢᱟᱹᱱᱢᱤ ᱠᱚ ᱪᱮᱫ ᱪᱮᱠᱟ ᱵᱟᱠᱚ ᱵᱩᱡᱷᱟᱹᱜ ᱠᱟᱱᱟ᱾ ᱢᱟ ᱛᱚᱵᱮ ᱤᱧ ᱜᱮ ᱯᱷᱟᱹᱜᱩ ᱪᱚᱨᱚᱱ ᱴᱩᱰᱩ ᱯᱷᱟᱨᱢ, ᱫᱚᱞᱠᱤ ᱯᱷᱟᱨᱢ ᱠᱷᱚᱱ᱾ ᱢᱟ ᱛᱚᱵᱮ ᱢᱩᱪᱟᱹᱫ ᱨᱮ ᱡᱚᱦᱟᱨ᱾ ᱛᱚ ᱟᱹᱰᱤ ᱟᱹᱰᱤ ᱥᱟᱨᱦᱟᱣ᱾ ᱛᱚ ᱱᱚᱜᱼᱚᱭ ᱱᱚᱝᱠᱟ ᱟᱹᱰᱤ ᱜᱟᱱ ᱵᱮᱵᱟᱹᱲᱤᱡ ᱠᱟᱹᱢᱤ ᱦᱚᱸ ᱦᱩᱭᱩᱜ ᱠᱟᱱ ᱜᱮᱭᱟ᱾ ᱪᱮᱫ ᱵᱚᱱ ᱪᱤᱠᱟᱹᱭᱟ, ᱚᱠᱚᱭᱟᱜ ᱩᱭᱦᱟᱹᱨ ᱵᱷᱟᱵᱽᱱᱟ ᱤᱫᱤ ᱠᱟᱛᱮᱫ ᱚᱱᱟ ᱠᱚ ᱢᱟ᱾ ᱟᱨ ᱡᱟᱦᱟᱸᱭ ᱠᱚᱜᱮ ᱡᱟᱦᱟᱸᱭ ᱩᱠᱩ ᱩᱠᱩ ᱛᱮᱦᱚᱸ ᱡᱩᱫᱤ ᱯᱟᱯ ᱵᱚᱱ ᱠᱟᱹᱢᱤᱭᱟ, ᱚᱱᱟ ᱨᱮᱱᱟᱜ ᱯᱷᱚᱞ ᱫᱚᱵᱚᱱ ᱧᱟᱢ ᱜᱮᱭᱟ᱾ ᱟᱞᱮ ᱴᱷᱮᱱ ᱚᱱᱟ ᱜᱷᱚᱴᱚᱱᱟ ᱢᱤᱫᱴᱮᱱ ᱜᱷᱚᱴᱟᱣ ᱦᱳᱭ, ᱡᱟᱦᱟᱸ ᱛᱤᱥ ᱜᱮ ᱦᱟᱸᱜ ᱚᱱᱟ ᱨᱮᱱᱟᱜ ᱠᱩᱲᱟᱹᱭ ᱫᱚᱵᱚᱱ ᱧᱟᱢ ᱜᱮᱭᱟ ᱟᱨ ᱮᱴᱠᱮᱴᱚᱬᱮᱜ ᱜᱮᱭᱟᱵᱚᱱ, ᱟᱨ ᱚᱱᱟ ᱫᱚ ᱥᱟᱹᱨᱤ ᱫᱚ ᱛᱤᱥ ᱨᱮᱦᱚᱸ ᱩᱠᱩ ᱫᱚ ᱵᱟᱭ ᱛᱟᱦᱮᱱᱟ᱾ ᱵᱟᱭ ᱛᱟᱦᱮᱱᱟ᱾ ᱟᱪᱪᱷᱟ, ᱮ ᱴᱩᱰᱩ, ᱳᱭᱮᱥᱴ ᱵᱮᱝᱜᱚᱞ, ᱡᱷᱟᱲᱜᱨᱟᱢ, ᱵᱟᱦᱟᱫᱩᱨ ᱫᱟ, ᱡᱚᱦᱟᱨ ᱜᱮ᱾ ᱫᱩᱲᱩᱵ ᱱᱟᱪᱟᱨ ᱢᱤᱫᱴᱟᱝ ᱠᱚᱢᱮᱰᱤ ᱥᱚᱫᱚᱨ ᱟᱞᱮ ᱵᱤᱱ, ᱫᱩᱲᱩᱵ ᱱᱟᱪᱟᱨ᱾ ᱫᱩᱲᱩᱵ ᱱᱟᱪᱟᱨ᱾ ᱫᱩᱲᱩᱵ ᱱᱟᱪᱟᱨ, ᱦᱳᱭ᱾ ᱟᱹᱰᱤ ᱟᱹᱰᱤ ᱥᱟᱨᱦᱟᱣ᱾ ᱟᱪᱪᱷᱟ, ᱴᱩᱰᱩ ᱠᱚᱲᱟ ᱚᱯᱷᱤᱥᱤᱭᱟᱞ, ᱵᱟᱦᱟᱫᱩᱨ ᱫᱟ, ᱟᱹᱞᱤᱧ ᱦᱚᱸ ᱥᱟᱯᱳᱨᱴ ᱮᱢᱟᱞᱤᱧ ᱵᱤᱱ, ᱴᱩᱰᱩ ᱠᱚᱲᱟ ᱚᱯᱷᱤᱥᱤᱭᱟᱞ ᱥᱴᱮᱴᱟᱥ ᱪᱮᱱᱮᱞ᱾ ᱟᱹᱰᱤ ᱟᱹᱰᱤ ᱥᱟᱨᱦᱟᱣ, ᱴᱷᱤᱠ ᱜᱮᱭᱟ᱾ ᱟᱪᱪᱷᱟ, ᱱᱟᱣᱟ ᱯᱮᱲᱟ ᱠᱚᱣᱟᱜ ᱧᱩᱛᱩᱢ ᱫᱚ ᱪᱮᱫ? ᱱᱚᱰᱮ ᱥᱚᱨᱮᱱ ᱥᱤᱯᱟᱹᱦᱤ ᱤᱭᱩᱴᱩᱵᱽ ᱪᱮᱱᱮᱞ᱾ ᱛᱚ ᱟᱹᱣᱨᱤ ᱮᱢ ᱦᱩᱭᱩᱜᱼᱟ, ᱚᱱᱟ ᱠᱷᱟᱹᱛᱤᱨ ᱵᱟᱝ ᱰᱤᱠᱞᱟᱨ ᱦᱩᱭᱩᱜ ᱠᱟᱱᱟ᱾ ᱵᱤᱯᱤᱱ ᱠᱩᱢᱟᱨ, ᱵᱟᱦᱟᱫᱩᱨ ᱫᱟ, ᱵᱮᱣᱟᱯᱷᱟ ᱫᱩᱞᱟᱹᱲ ᱠᱚᱢᱮᱰᱤ ᱵᱮᱱᱟᱣ ᱵᱤᱱ ᱥᱮ᱾ ᱟᱹᱛᱩ ᱦᱮᱸᱥᱟᱜ ᱰᱤᱦᱤ, ᱵᱟᱹᱵᱩᱱ ᱜᱷᱟᱹᱴᱤ, ᱧᱩᱛᱩᱢ ᱢᱚᱝᱜᱚᱞ ᱵᱟᱹᱵᱩ᱾ ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ, ᱚᱱᱟ ᱧᱩᱛᱩᱢ ᱛᱮ ᱦᱟᱸᱜ ᱵᱮᱱᱟᱣ ᱵᱟᱠᱷᱨᱟ ᱞᱤᱧ ᱪᱮᱥᱴᱟᱭᱟ᱾ ᱟᱪᱪᱷᱟ, ᱠᱩᱱᱟᱹᱢᱤ ᱢᱩᱨᱢᱩ, ᱥᱮᱫᱟᱭ ᱜᱟᱛᱮ ᱫᱚ ᱵᱟᱰᱟᱭ ᱦᱩᱭᱱᱟ ᱵᱟᱦᱟᱫᱩᱨ ᱫᱟ, ᱱᱚᱣᱟ ᱠᱚᱢᱮᱰᱤ ᱵᱷᱤᱰᱤᱭᱳ ᱵᱤᱱ, ᱤᱧ ᱜᱮ ᱵᱤᱴᱤ ᱠᱩᱱᱟᱹᱢᱤ ᱢᱩᱨᱢᱩ᱾ ᱴᱷᱤᱠ ᱜᱮᱭᱟ ᱛᱚᱵᱮ᱾ ᱨᱚᱵᱤ ᱢᱩᱨᱢᱩ, ᱡᱚᱦᱟᱨ ᱜᱮ ᱵᱟᱦᱟᱫᱩᱨ ᱫᱟ, ᱤᱧ ᱵᱟᱞᱮᱥᱚᱨ, ᱪᱷᱚᱛᱨᱚᱯᱩᱨ, ᱵᱟᱞᱤᱭᱟᱱᱟ ᱠᱷᱚᱱ ᱟᱹᱰᱤ ᱟᱹᱰᱤ ᱥᱟᱨᱦᱟᱣ ᱦᱤᱞᱤ ᱟᱨ ᱫᱟᱫᱟ ᱞᱟᱹᱜᱤᱫ᱾ ᱟᱹᱵᱤᱱᱟᱜ ᱛᱮᱞᱟ ᱟᱨ ᱠᱚᱢᱮᱰᱤ ᱵᱷᱤᱰᱤᱭᱳ ᱟᱹᱰᱤ ᱢᱚᱡᱽ ᱞᱤᱧ ᱵᱩᱡᱷᱟᱹᱣ ᱠᱮᱜᱼᱟ, ᱟᱹᱰᱤ ᱢᱚᱡᱽ ᱞᱤᱧ ᱵᱩᱡᱷᱟᱹᱣ ᱠᱮᱜᱼᱟ᱾ ᱟᱨ ᱱᱚᱝᱠᱟ ᱜᱮ ᱱᱟᱣᱟ ᱱᱟᱣᱟ ᱵᱷᱤᱰᱤᱭᱳ ᱠᱚ ᱟᱹᱜᱩ ᱥᱮᱴᱮᱨ ᱟᱞᱮ ᱠᱚ ᱛᱟᱞᱟᱨᱮ᱾ ᱟᱹᱜᱩ ᱥᱮᱴᱮᱨ ᱵᱟᱠᱷᱨᱟ ᱟᱞᱮ ᱢᱟ ᱥᱟᱨᱟ ᱜᱷᱟᱹᱲᱤᱡ ᱥᱟᱯᱲᱟᱣ ᱨᱮ ᱢᱮᱱᱟᱜ ᱞᱮᱭᱟ᱾ ᱥᱟᱯᱲᱟᱣ ᱨᱮ ᱢᱮᱱᱟᱜ ᱞᱮᱭᱟ᱾ ᱥᱮ ᱵᱟᱝᱟ? ᱦᱮᱸ᱾ ᱟᱯᱮ ᱧᱮᱞ ᱛᱟᱵᱚᱱ ᱯᱮ, ᱟᱞᱮ ᱱᱚᱝᱠᱟ ᱜᱮ ᱦᱟᱸᱜ ᱞᱮ ᱵᱮᱱᱟᱣ ᱟᱠᱟᱫ ᱨᱮᱜᱮ ᱞᱮ ᱛᱟᱦᱮᱱᱟ᱾ ᱨᱩᱥᱤᱠᱟ ᱴᱩᱰᱩ ᱚᱯᱷᱤᱥᱤᱭᱟᱞ, ᱦᱟᱹᱛᱤ ᱯᱟᱨᱚᱢᱮᱱᱟ, ᱪᱟᱭᱞᱚᱢ ᱨᱮᱰᱮᱫ ᱮᱱᱟ, ᱱᱚᱣᱟ ᱠᱚᱢᱮᱱᱴ ᱧᱩᱛᱩᱢ ᱛᱮ ᱥᱚᱨᱴ ᱯᱷᱤᱞᱢ ᱵᱮᱱᱟᱣ ᱵᱤᱱ ᱥᱮ᱾ ᱟᱹᱞᱤᱧ ᱥᱟᱞᱟᱭ ᱴᱩᱰᱩ ᱯᱷᱨᱚᱢ ᱵᱚᱦᱚᱲᱫᱟ ᱵᱞᱚᱠ᱾ ᱟᱹᱰᱤ ᱟᱹᱰᱤ ᱥᱟᱨᱦᱟᱣ᱾ ᱦᱟᱹᱛᱤ ᱯᱟᱨᱚᱢᱮᱱᱟ, ᱪᱟᱭᱞᱚᱢ ᱫᱚ ᱨᱮᱰᱮᱫ ᱮᱱᱟ᱾ ᱟᱪᱪᱷᱟ, ᱯᱷᱟᱹᱜᱩ ᱦᱟᱸᱥᱫᱟ, ᱡᱚᱦᱟᱨ ᱜᱮ ᱵᱟᱦᱟᱫᱩᱨ ᱫᱟ, ᱟᱹᱞᱤᱧ ᱜᱮ ᱢᱤᱥᱴᱟᱨ ᱯᱷᱟᱹᱜᱩ ᱦᱟᱸᱥᱫᱟ, ᱡᱷᱟᱲᱠᱷᱚᱸᱰ ᱠᱷᱚᱱ ᱞᱤᱧ ᱢᱮᱱᱮᱫᱼᱟ, ᱢᱤᱫᱴᱟᱝ ᱠᱚᱢᱮᱰᱤ ᱵᱷᱤᱰᱤᱭᱳ ᱵᱮᱱᱟᱣ ᱵᱤᱱ ᱥᱮ᱾ ᱥᱟᱹᱜᱟᱹᱭ ᱫᱚ ᱡᱟᱦᱟᱸᱭᱮᱱ ᱜᱮ, ᱫᱩᱞᱟᱹᱲ ᱜᱮᱞᱟᱝ ᱥᱟᱹᱨᱤᱭᱟ᱾ ᱟᱪᱪᱷᱟ, ᱟᱪᱪᱷᱟ, ᱴᱷᱤᱠ ᱜᱮᱭᱟ, ᱧᱮᱞ ᱦᱩᱭᱩᱜᱼᱟ ᱱᱚᱣᱟ ᱧᱩᱛᱩᱢ ᱛᱮ ᱵᱮᱱᱟᱣ ᱵᱟᱠᱷᱨᱟ᱾ ᱟᱨ ᱫᱷᱤᱨᱮᱱ ᱢᱩᱨᱢᱩ, ᱵᱟᱦᱟᱫᱩᱨ ᱫᱟ, ᱱᱟᱣᱟ ᱯᱮᱲᱟ ᱧᱩᱛᱩᱢ ᱪᱮᱫ ᱵᱤᱱ ᱫᱚᱦᱚ ᱠᱮᱫᱟ? ᱳᱭᱮᱥᱴ ᱵᱮᱝᱜᱚᱞ ᱠᱷᱚᱱ ᱞᱤᱧ ᱞᱟᱹᱭᱮᱫᱼᱟ᱾ ᱱᱟᱣᱟ ᱯᱮᱲᱟ ᱧᱩᱛᱩᱢ ᱦᱟᱸᱜ ᱟᱹᱣᱨᱤ ᱫᱚᱦᱚ ᱦᱩᱭᱩᱜᱼᱟ᱾ ᱟᱹᱣᱨᱤ ᱫᱚᱦᱚ ᱦᱩᱭᱩᱜᱼᱟ᱾ ᱫᱚᱦᱚ ᱞᱮᱠᱷᱟᱱ ᱯᱮ ᱵᱟᱲᱟᱭ ᱫᱟᱲᱮᱭᱟᱜᱼᱟ᱾ ᱟᱪᱪᱷᱟ, ᱦᱚᱯᱚᱱ ᱵᱟᱹᱵᱩ ᱚᱯᱷᱤᱥᱤᱭᱟᱞ, ᱥᱟᱸᱜᱟᱛ ᱠᱩᱲᱤᱭᱟᱜ ᱱᱟᱢᱵᱟᱨ ᱱᱤᱦᱟᱹᱛ ᱵᱤᱱ ᱮᱢᱚᱜᱼᱟ᱾ ᱱᱤᱦᱟᱹᱛ ᱞᱤᱧ ᱮᱢᱚᱜᱼᱟ ᱧᱟᱢ ᱞᱮᱠᱷᱟᱱ᱾ ᱱᱚᱣᱟ ᱠᱚᱢᱮᱱᱴ ᱦᱚᱸ ᱯᱨᱟᱭ ᱦᱤᱡᱩᱜ ᱠᱟᱱ ᱜᱮᱭᱟ᱾ ᱯᱨᱟᱭ ᱦᱤᱡᱩᱜ ᱠᱟᱱ ᱜᱮᱭᱟ᱾ ᱟᱪᱪᱷᱟ, ᱟᱢ ᱥᱟᱸᱜᱟᱛ ᱠᱩᱲᱤ ᱚᱯᱷᱤᱥᱤᱭᱟᱞ, ᱟᱢ ᱥᱟᱸᱜᱟᱛ ᱠᱩᱲᱤ ᱚᱯᱷᱤᱥᱤᱭᱟᱞ, ᱤᱧᱤᱡ ᱥᱟᱸᱜᱟᱛ ᱠᱩᱲᱤ ᱚᱯᱷᱤᱥᱤᱭᱟᱞ ᱦᱟᱸᱜ ᱪᱮᱱᱮᱞ ᱧᱩᱛᱩᱢ᱾ ᱫᱟᱫᱟ, ᱵᱟᱭ ᱫᱚ ᱵᱟᱹᱵᱩ ᱠᱟᱱᱟᱭ ᱥᱮ ᱵᱤᱴᱤ ᱠᱟᱱᱟᱭ ᱢᱟᱹᱭ ᱫᱚ ᱦᱟᱸᱜ? ᱵᱟᱹᱭ ᱫᱚ᱾ ᱩᱱᱤᱭᱟᱜ ᱯᱷᱳᱴᱳ ᱤᱭᱩᱴᱩᱵᱽ ᱨᱮ ᱯᱳᱥᱴ ᱠᱮᱫ ᱢᱮ ᱢᱩᱪᱟᱹᱫ ᱨᱮ ᱜᱚᱰ, ᱯᱳᱥᱴ ᱠᱟᱜ ᱢᱮ ᱢᱩᱪᱟᱹᱫ ᱨᱮ ᱜᱚᱰ᱾ ᱟᱪᱪᱷᱟ, ᱢᱩᱪᱟᱹᱫ ᱨᱮ ᱜᱚᱰ ᱠᱤᱱ ᱞᱟᱹᱭᱮᱜᱼᱟ, ᱢᱟᱹᱭ ᱥᱮ ᱵᱟᱹᱵᱩ ᱠᱟᱱᱟ, ᱩᱱᱤᱭᱟᱜ ᱯᱳᱥᱴ ᱠᱟᱜ ᱵᱤᱱ, ᱚᱱᱟ ᱢᱟ ᱦᱟᱸᱜ ᱞᱟᱹᱭ ᱦᱩᱭᱩᱜ ᱠᱟᱱ ᱜᱮᱭᱟ᱾ ᱦᱳᱭ᱾ ᱵᱟᱰᱟᱭ ᱠᱮᱫ ᱛᱟᱵᱚᱱᱟᱯᱮ᱾ ᱟᱪᱪᱷᱟ, ᱚᱡᱤᱛ ᱢᱩᱨᱢᱩ, ᱫᱟᱫᱟ ᱡᱚᱦᱟᱨ ᱜᱮ, ᱟᱹᱞᱤᱧ ᱯᱟᱺᱰᱩᱣᱟ ᱳᱭᱮᱥᱴ ᱵᱮᱝᱜᱚᱞ ᱠᱷᱚᱱ ᱞᱤᱧ ᱞᱟᱹᱭᱮᱜᱼᱟ, ᱜᱩᱰᱩ ᱥᱮᱸᱫᱽᱨᱟ ᱵᱷᱤᱰᱤᱭᱳ ᱵᱮᱱᱟᱣ ᱵᱤᱱ, ᱜᱩᱰᱩ ᱥᱮᱸᱫᱽᱨᱟ᱾ ᱜᱩᱰᱩ ᱥᱮᱸᱫᱽᱨᱟ᱾ ᱚᱱᱟ ᱧᱩᱛᱩᱢ ᱛᱮᱢᱟ ᱵᱮᱱᱟᱣ ᱦᱩᱭ ᱞᱮᱱᱟ, ᱧᱮᱞ ᱠᱟᱜᱼᱟ ᱯᱮ ᱪᱮ ᱵᱟᱝᱟ? ᱟᱨ ᱧᱮᱞ ᱛᱟᱵᱚᱱ ᱯᱮ, ᱦᱮᱱᱟᱜ ᱠᱟᱜᱼᱟ᱾ ᱵᱤᱨ ᱥᱤᱝ ᱥᱚᱨᱮᱱ, ᱵᱮᱫᱟ ᱡᱚᱦᱟᱨ, ᱥᱚᱸᱰᱮ ᱛᱮᱞᱟ ᱟᱹᱰᱤ ᱠᱷᱟᱥ ᱵᱩᱡᱷᱟᱹᱜ ᱠᱟᱱᱟ, ᱴᱟᱭᱴᱮᱞ ᱰᱷᱚᱲ ᱰᱷᱚᱢᱯᱟᱜ ᱨᱩᱭ ᱢᱮ, ᱰᱟᱝᱨᱤ ᱠᱟᱴᱟ ᱞᱮᱴᱚᱭ ᱢᱮ, ᱱᱚᱣᱟ ᱧᱩᱛᱩᱢ ᱛᱮ ᱰᱟᱝᱨᱤ ᱠᱟᱴᱟ ᱞᱮᱴᱚᱭ ᱢᱮ, ᱰᱷᱚᱞ ᱰᱷᱚᱢᱯᱟᱜ ᱨᱩᱭ ᱢᱮ, ᱰᱟᱝᱨᱤ ᱠᱟᱴᱟ ᱞᱮᱴᱚᱭ ᱢᱮ᱾ ᱟᱪᱪᱷᱟ, ᱴᱷᱤᱠ ᱜᱮᱭᱟ, ᱱᱚᱣᱟ ᱧᱩᱛᱩᱢ ᱛᱮ ᱵᱮᱱᱟᱣ ᱦᱩᱭᱩᱜᱼᱟ᱾ ᱵᱤᱨ ᱥᱤᱝ ᱥᱚᱨᱮᱱ ᱛᱤᱠᱤᱱ ᱠᱤᱱ ᱠᱚᱢᱮᱱᱴ ᱠᱟᱜᱼᱟ᱾ ᱟᱹᱰᱤ ᱟᱹᱰᱤ ᱥᱟᱨᱦᱟᱣ ᱦᱤᱱᱫᱩ ᱦᱟᱸᱥᱫᱟ ᱫᱟᱫᱟ, ᱰᱟᱺᱜᱩᱣᱟᱹ ᱠᱚᱲᱟ ᱵᱟᱹᱦᱩ ᱠᱩᱲᱤ ᱥᱟᱞᱟᱜ ᱫᱩᱞᱟᱹᱲ ᱫᱩᱯᱞᱟᱹᱲ ᱠᱟᱱᱟ ᱠᱚ, ᱱᱚᱣᱟ ᱠᱚᱢᱮᱰᱤ ᱟᱹᱜᱩᱭ ᱵᱤᱱ᱾ ᱟᱪᱪᱷᱟ, ᱴᱷᱤᱠ ᱜᱮᱭᱟ᱾ ᱡᱤᱭᱟᱹᱞᱟᱞ ᱦᱟᱸᱥᱫᱟ, ᱵᱟᱦᱟᱫᱩᱨ ᱫᱟ ᱵᱟᱹᱵᱩ ᱠᱟᱱᱟᱭ ᱥᱮ ᱵᱤᱴᱤ ᱠᱟᱱᱟᱭ, ᱧᱩᱛᱩᱢ ᱪᱮᱫ ᱠᱚ ᱫᱚᱦᱚ ᱦᱩᱭᱱᱟ? ᱛᱚ ᱚᱱᱟ ᱦᱟᱸᱜ ᱞᱟᱹᱭ ᱦᱩᱭᱩᱜᱼᱟ᱾ ᱥᱚᱧᱡᱩ ᱵᱚᱠᱥᱚᱨ, ᱡᱚᱦᱟᱨ ᱜᱮ ᱵᱮᱥ ᱫᱟ ᱟᱨ ᱦᱤᱞᱤ, ᱟᱹᱵᱤᱱ ᱴᱷᱮᱱ ᱱᱮᱦᱚᱨ ᱛᱟᱦᱮᱸᱭᱮᱱᱟ, ᱱᱚᱣᱟ ᱠᱚᱢᱮᱰᱤ ᱥᱩᱴᱤᱝ ᱵᱤᱱ᱾ ᱦᱟᱺᱰᱤ ᱧᱩ ᱠᱟᱛᱮ ᱵᱤᱱ ᱪᱟᱯᱟᱫ ᱵᱩᱞᱮᱴ ᱤᱧᱟᱹᱜ ᱢᱚᱱᱮ ᱢᱟ ᱟᱢ ᱨᱮ, ᱟᱢᱟᱜ ᱢᱚᱱᱮ ᱫᱚ ᱚᱠᱟᱨᱮ? ᱥᱟᱹᱨᱤᱜᱮ ᱜᱳᱣᱛᱚᱢ ᱤᱧ ᱫᱟᱫᱟ ᱨᱮ, I love you ᱱᱟᱜᱤ᱾ ᱟᱪᱪᱷᱟ, ᱟᱪᱪᱷᱟ, ᱱᱟᱜᱤ ᱫᱚ ᱯᱟᱞᱮ ᱟᱡᱤᱡ ᱫᱩᱞᱟᱹᱲ ᱜᱟᱛᱮ ᱠᱟᱱᱟᱭ, ᱚᱱᱟ ᱠᱷᱟᱹᱛᱤᱨ ᱦᱟᱸᱜ ᱠᱤᱱ ᱞᱟᱹᱭ ᱠᱮᱜᱼᱟ᱾ ᱟᱡᱟᱜ ᱧᱩᱛᱩᱢ ᱛᱮ᱾ ᱟᱡᱟᱜ ᱧᱩᱛᱩᱢ ᱛᱮ᱾ ᱦᱮᱸ᱾ ᱟᱪᱪᱷᱟ, ᱜᱟᱱᱤᱛᱟ ᱫᱮᱵᱤ, ᱡᱚᱦᱟᱨ ᱫᱟᱫᱟ, ᱥᱴᱮᱡᱽ ᱨᱮ ᱟᱹᱰᱤ ᱡᱳᱨ ᱮᱱᱮᱡ ᱠᱮᱜᱼᱟ ᱟᱨ ᱡᱚᱛᱚ ᱜᱮ ᱱᱟᱯᱟᱭ ᱜᱮ ᱦᱮᱱᱟᱜ ᱯᱮᱭᱟ ᱛᱚ? ᱪᱟᱸᱫᱳᱣᱟᱜ ᱟᱥᱤᱥ ᱫᱩᱞᱟᱹᱲ ᱛᱮ ᱱᱟᱯᱟᱭ ᱛᱟᱦᱮᱱᱟ᱾ ᱫᱟᱫᱟ, ᱢᱤᱫᱴᱟᱝ ᱠᱟᱛᱷᱟ, ᱵᱤᱴᱤᱭᱟᱜ ᱞᱟᱹᱰᱩ ᱧᱮᱞ ᱠᱟᱛᱮ ᱢᱚᱪᱟ ᱠᱷᱚᱱ ᱩᱞᱤ ᱫᱟᱜ ᱡᱚᱨᱚᱜ ᱠᱟᱱᱟ᱾ ᱵᱟᱹᱦᱩ ᱟᱨ ᱵᱤᱴᱤ ᱠᱤᱱ ᱡᱚᱢ, ᱵᱤᱴᱤ ᱧᱩᱛᱩᱢ ᱞᱟᱹᱰᱩ ᱡᱚᱢ ᱫᱚ ᱡᱚᱛᱚ ᱜᱮ ᱟᱥᱟ ᱛᱟᱦᱮᱱᱟ᱾ ᱫᱟᱫᱟ ᱟᱨ ᱦᱤᱞᱤ, ᱟᱞᱚᱵᱤᱱ ᱨᱟᱹᱜᱤᱭᱟ, ᱡᱚᱦᱟᱨ ᱜᱮ ᱫᱟᱫᱟ᱾ ᱟᱪᱪᱷᱟ, ᱱᱚᱣᱟ ᱫᱚ ᱦᱟᱸᱜ ᱜᱟᱱᱤᱛᱟ ᱫᱮᱵᱤ, ᱱᱚᱣᱟ ᱫᱚ ᱦᱟᱸᱜ ᱦᱚᱞᱟ ᱢᱟᱦᱫᱮᱨᱟᱜ ᱠᱚᱢᱮᱱᱴ ᱠᱟᱱᱟ, ᱚᱱᱮ ᱯᱨᱳᱜᱨᱟᱢ ᱪᱟᱞᱟᱣ ᱦᱩᱭ ᱞᱮᱱ ᱫᱚ ᱨᱟᱹᱭᱯᱟᱲ, ᱤᱱᱟᱹ ᱯᱚᱨᱮ ᱦᱟᱸᱜ ᱠᱤᱱ ᱠᱚᱢᱮᱱᱴ ᱠᱟᱜᱼᱟ ᱡᱮ ᱚᱱᱟ ᱞᱟᱹᱰᱩ ᱠᱟᱛᱷᱟ ᱠᱤᱱ ᱞᱟᱹᱭ ᱠᱮᱜᱼᱟ, ᱵᱤᱴᱤ ᱟᱨ ᱟᱭᱳ ᱵᱟᱠᱷᱨᱟ ᱠᱚ ᱵᱷᱮᱡᱟ ᱞᱮᱜᱼᱟ ᱡᱟᱦᱟᱸ ᱞᱟᱹᱰᱩ, ᱵᱟᱹᱦᱩ ᱛᱤᱠᱤᱱ ᱵᱟᱠᱷᱨᱟ᱾ ᱟᱨ ᱚᱱᱟ ᱟᱨ ᱥᱴᱮᱡᱽ ᱨᱮ ᱟᱹᱰᱤ ᱮᱱᱮᱡ ᱦᱩᱭᱱᱟ, ᱚᱱᱟ ᱠᱟᱛᱷᱟ ᱠᱤᱱ ᱞᱟᱹᱭ ᱥᱚᱫᱚᱨ ᱠᱮᱫᱟ᱾ ᱟᱹᱰᱤ ᱟᱹᱰᱤ ᱥᱟᱨᱦᱟᱣ᱾ ᱟᱪᱪᱷᱟ, ᱯᱤᱠᱟᱨ ᱢᱩᱨᱢᱩ ᱚᱯᱷᱤᱥᱤᱭᱟᱞ ᱮᱱᱴᱟᱨᱴᱮᱱᱢᱮᱱᱴ, ᱠᱩᱲᱤ ᱯᱟᱸᱡᱟ ᱵᱟᱝ ᱠᱟᱛᱮ ᱯᱩᱭᱥᱟᱹ ᱠᱟᱢᱟᱣ ᱪᱮᱫ ᱢᱮ, ᱡᱟᱦᱟᱸᱭ ᱫᱩᱞᱟᱹᱲ ᱵᱟᱝ ᱠᱟᱛᱮ ᱱᱤᱡᱮᱨᱟᱜ ᱠᱟᱹᱢᱤ ᱫᱩᱞᱟᱹᱲ ᱢᱮ᱾ ᱢᱤᱫ ᱠᱚᱢᱮᱰᱤ ᱵᱷᱤᱰᱤᱭᱳ ᱢᱮᱱᱟᱜᱼᱟ᱾ ᱟᱹᱰᱤ ᱵᱮᱥ ᱠᱟᱛᱷᱟ ᱠᱤᱱ ᱞᱟᱹᱭ ᱠᱮᱫᱼᱟ᱾ ᱠᱩᱲᱤ ᱯᱟᱸᱡᱟ ᱵᱟᱝ ᱠᱟᱛᱮ ᱯᱩᱭᱥᱟᱹ ᱠᱟᱢᱟᱣ ᱪᱮᱫ ᱢᱮ, ᱡᱟᱦᱟᱸᱭᱟᱜ ᱫᱩᱞᱟᱹᱲ ᱵᱟᱝ ᱠᱟᱛᱮ ᱱᱤᱡᱮᱨᱟᱜ ᱠᱟᱹᱢᱤ ᱫᱩᱞᱟᱹᱲ ᱢᱮ᱾ ᱟᱹᱰᱤ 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 ᱵᱮᱥ, ᱟᱹᱰᱤ ᱵᱮᱥ ᱠᱚᱢᱮᱱᱴ ᱠᱟᱱᱟ ᱱᱚᱣᱟ᱾ ᱴᱷᱟᱹᱠᱩᱨ ᱦᱟᱸᱥᱫᱟ, ᱱᱩᱠᱤᱱᱟᱜ ᱠᱟᱛᱷᱟᱧ ᱞᱟᱹᱭ ᱠᱮᱫᱼᱟ ᱥᱮ? ᱦᱳᱭ, ᱯᱤᱠᱮᱟᱨ ᱢᱩᱨᱢᱩ ᱚᱯᱷᱤᱥᱤᱭᱟᱞ ᱮᱱᱴᱟᱨᱴᱮᱱᱢᱮᱱᱴ᱾ ᱛᱟᱨᱯᱚᱨᱮ ᱴᱷᱟᱹᱠᱩᱨ ᱦᱟᱸᱥᱫᱟ, ᱵᱮᱥ ᱫᱟ, ᱟᱯᱮ ᱥᱮᱱ ᱫᱚ ᱫᱟᱸᱥᱟᱭ ᱫᱚ ᱯᱮ ᱮᱱᱮᱡᱮᱜᱼᱟ ᱥᱮ ᱵᱟᱝ? ᱟᱨ ᱵᱤᱴᱤ ᱥᱟᱞᱟᱜ ᱧᱮᱯᱮᱞ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱥᱟᱶᱛᱮ ᱥᱚᱸᱰᱮ ᱛᱮᱞᱟ ᱦᱚᱸ᱾ ᱟᱪᱪᱷᱟ, ᱫᱟᱸᱥᱟᱭ ᱫᱚᱞᱮ ᱮᱱᱮᱡᱮᱜᱼᱟ, ᱢᱮᱱᱠᱷᱟᱱ ᱟᱞᱮ ᱟᱹᱛᱩ ᱨᱮ ᱦᱟᱸᱜ ᱟᱹᱣᱨᱤ ᱜᱮ ᱦᱟᱸᱜ, ᱛᱮᱦᱮᱧ ᱜᱟᱯᱟ ᱵᱷᱤᱛᱤᱨ ᱨᱮᱠᱚ ᱮᱱᱮᱡ ᱞᱟᱹᱜᱤᱫᱼᱟ᱾ ᱪᱮᱫ ᱦᱚᱸ ᱮᱴᱠᱮᱴᱚᱬᱮ ᱵᱟᱹᱱᱩᱜᱼᱟ᱾ ᱟᱨ ᱚᱠᱟ ᱚᱠᱟ ᱟᱹᱛᱩ ᱠᱚᱨᱮ ᱪᱚᱠᱚ ᱮᱱᱮᱡ ᱵᱟᱲᱟ ᱠᱮᱫ ᱜᱮᱭᱟ ᱦᱟᱸᱜ᱾ ᱟᱞᱮ ᱥᱮᱫ ᱫᱚ ᱮᱱᱮᱡ ᱠᱮᱫ ᱜᱮᱭᱟ᱾ ᱮᱱᱮᱡ ᱵᱟᱲᱟ ᱠᱮᱫ ᱜᱮᱭᱟ ᱠᱚ᱾ ᱛᱚ ᱟᱞᱮᱭᱟᱜ ᱰᱮᱴ ᱦᱟᱸᱜ ᱟᱹᱣᱨᱤ ᱥᱮᱴᱮᱨᱚᱜᱼᱟ᱾ ᱱᱤᱭᱟᱹ ᱵᱟᱨᱥᱤᱧ ᱵᱷᱤᱛᱤᱨ ᱨᱮ ᱦᱟᱸᱜ ᱠᱚ ᱮᱱᱮᱡ ᱛᱟᱞᱮᱭᱟ, ᱠᱷᱚᱵᱚᱨ ᱠᱚ ᱟᱸᱡᱚᱢ ᱟᱠᱟᱱᱟ᱾ ᱥᱚᱱᱟᱛᱚᱱ ᱦᱮᱢᱵᱨᱚᱢ, ᱴᱩᱠᱞᱩ ᱵᱟᱹᱵᱩ, ᱵᱮᱥ ᱫᱟᱫᱟ, ᱟᱨᱤᱞᱤ ᱵᱟᱦᱟ ᱨᱟᱱᱤ ᱢᱟᱹᱭ, ᱤᱧ ᱯᱟᱦᱴᱟ ᱠᱷᱚᱱ ᱟᱹᱰᱤ ᱟᱹᱰᱤ ᱥᱟᱹᱜᱩᱱ ᱡᱚᱦᱟᱨ, ᱱᱟᱯᱟᱭ ᱜᱮ ᱵᱩᱡᱷᱟᱹᱜ ᱠᱟᱱᱟ ᱠᱚᱢᱮᱰᱤ ᱫᱚ᱾ ᱟᱪᱪᱷᱟ, ᱟᱹᱰᱤ ᱟᱹᱰᱤ ᱥᱟᱨᱦᱟᱣ᱾ ᱛᱚ ᱛᱮᱦᱮᱧᱟᱜ ᱢᱚᱴᱟᱢᱩᱴᱤ ᱠᱚᱢᱮᱱᱴ ᱫᱚ ᱟᱹᱰᱤ ᱜᱟᱱ ᱜᱮ ᱥᱮᱴᱮᱨ ᱟᱠᱟᱱᱟ, ᱢᱮᱱᱠᱷᱟᱱ ᱡᱚᱛᱚ ᱜᱮ ᱵᱤᱴᱤ ᱵᱟᱠᱷᱨᱟ ᱠᱚᱢᱮᱱᱴ ᱥᱮᱴᱮᱨ ᱟᱠᱟᱱᱟ᱾ ᱛᱚ ᱪᱮᱫ ᱵᱤᱱ ᱧᱩᱛᱩᱢ ᱠᱮᱫᱮᱭᱟ, ᱚᱠᱟ ᱞᱮᱠᱟ ᱢᱮᱱᱟᱜᱼᱟ, ᱚᱠᱟ ᱞᱮᱠᱟ ᱵᱟᱝ, ᱤᱱᱟᱹ ᱠᱚ ᱤᱫᱤ ᱠᱟᱛᱮᱫ ᱜᱮ᱾ ᱚᱱᱟ ᱠᱷᱟᱹᱛᱤᱨ ᱟᱫᱚ ᱢᱟᱲᱟᱝ ᱥᱮᱫ ᱵᱟᱹᱞᱤᱧ ᱢᱟᱲᱟᱝᱚᱜ ᱠᱟᱱᱟ, ᱚᱠᱛᱚ ᱦᱚᱸ ᱟᱹᱰᱤ ᱜᱟᱱ ᱦᱩᱭ ᱤᱫᱤᱭᱮᱱᱟ᱾ ᱡᱟᱦᱟᱸ ᱛᱤᱱᱟᱹᱜ ᱜᱮ ᱢᱟᱹᱭ ᱜᱤᱫᱽᱨᱟᱹ ᱵᱟᱠᱷᱨᱟ, ᱵᱤᱴᱤ ᱜᱤᱫᱽᱨᱟᱹ ᱵᱟᱠᱷᱨᱟ ᱯᱮ ᱠᱚᱢᱮᱱᱴ ᱠᱟᱜᱼᱟ, ᱩᱱᱠᱩ ᱫᱚ ᱟᱹᱰᱤ ᱟᱹᱰᱤ ᱥᱟᱨᱦᱟᱣ, ᱥᱮ ᱪᱮᱫ? ᱟᱹᱰᱤ ᱟᱹᱰᱤ ᱥᱟᱨᱦᱟᱣ᱾ ᱟᱪᱪᱷᱟ, ᱢᱩᱪᱟᱹᱫ ᱨᱮ ᱢᱤᱫ ᱠᱚᱢᱮᱱᱴ ᱞᱤᱧ ᱯᱟᱲᱦᱟᱣᱟ ᱱᱚᱰᱮ ᱦᱟᱸᱜ, ᱱᱩᱠᱤᱱ ᱢᱤᱛᱟ ᱛᱤᱠᱤᱱ, ᱱᱚᱜᱼᱚᱭ ᱱᱚᱣᱟ ᱢᱟᱥᱮ ᱯᱟᱲᱦᱟᱣ ᱜᱚᱫ ᱠᱟᱜ ᱵᱤᱱ᱾ ᱪᱤᱨᱜᱟᱹᱞ ᱥᱟᱱᱛᱟᱲ ᱥᱚᱢᱟᱡᱽ ᱠᱨᱤᱭᱮᱥᱚᱱ ᱠᱤᱱ ᱠᱚᱢᱮᱱᱴ ᱠᱟᱜᱼᱟ᱾ ᱠᱟᱹᱴᱤᱡ ᱢᱟᱨᱟᱝ ᱧᱚᱜ ᱜᱮ᱾ ᱠᱚᱲᱟ ᱥᱟᱸᱜᱮ ᱵᱟᱹᱦᱩ ᱠᱩᱲᱤ ᱠᱩᱥᱤ ᱨᱮ ᱛᱟᱦᱮᱱ ᱠᱷᱟᱱ ᱡᱟᱱᱟᱢ ᱟᱭᱳ ᱥᱤᱠᱲᱤᱡ ᱮ ᱵᱩᱡᱷᱟᱹᱣᱟ ᱠᱩᱲᱤ ᱦᱚᱯᱚᱱ ᱡᱟᱶᱟᱭ ᱴᱷᱮᱱ᱾ ᱠᱩᱥᱤ ᱨᱮ ᱛᱟᱦᱮᱱ ᱠᱷᱟᱱ ᱦᱟᱱᱦᱟᱨ ᱟᱭᱳ ᱠᱩᱥᱤ ᱵᱩᱡᱷᱟᱹᱣ᱾ ᱵᱟᱦᱟᱫᱩᱨ ᱫᱟᱫᱟ, ᱱᱟᱣᱟ ᱯᱚᱛᱚᱵ ᱨᱮᱱᱟᱝ ᱠᱚᱢᱮᱰᱤ ᱯᱞᱤᱡ ᱵᱮᱱᱟᱣ ᱵᱤᱱ᱾ ᱟᱪᱪᱷᱟ᱾ ᱤᱧ ᱨᱟᱢᱚ ᱦᱟᱸᱥᱫᱟ, ᱠᱮᱱᱫᱩᱡᱷᱚᱨ ᱠᱷᱚᱱ᱾ ᱟᱹᱛᱩ ᱚᱲᱟᱯᱟ᱾ ᱟᱪᱪᱷᱟ, ᱛᱚ ᱱᱚᱣᱟ ᱫᱚ ᱢᱩᱪᱟᱹᱫ ᱠᱚᱢᱮᱱᱴ ᱠᱟᱱᱟ, ᱱᱤᱭᱟᱹ ᱯᱚᱨᱮ ᱞᱤᱧ ᱢᱩᱪᱟᱹᱫᱟ᱾ ᱱᱚᱰᱮ ᱪᱤᱨᱜᱟᱹᱞ ᱥᱟᱱᱛᱟᱲ ᱥᱚᱢᱟᱡᱽ ᱠᱨᱤᱭᱮᱥᱚᱱ ᱟᱹᱰᱤ ᱵᱷᱟᱹᱜᱤ ᱪᱮᱱᱮᱞ ᱧᱩᱛᱩᱢ ᱠᱤᱱ ᱮᱢ ᱠᱟᱜᱼᱟ᱾ ᱛᱚ ᱟᱹᱰᱤ ᱵᱮᱥ ᱠᱟᱛᱷᱟ ᱠᱤᱱ ᱞᱟᱹᱭ ᱠᱟᱜᱼᱟ, ᱠᱚᱲᱟ ᱥᱟᱸᱜᱮ ᱵᱟᱹᱦᱩ ᱠᱩᱲᱤ ᱠᱩᱥᱤ ᱨᱮ ᱛᱟᱦᱮᱱ ᱠᱷᱟᱱ ᱡᱟᱶᱟᱭ ᱟᱭᱳ ᱥᱤᱠᱲᱮ ᱵᱩᱡᱷᱟᱹᱣᱟ᱾ ᱦᱮᱸ ᱥᱮ ᱵᱟᱝ? ᱟᱪᱪᱷᱟ, ᱠᱩᱲᱤ ᱦᱚᱯᱚᱱ ᱡᱟᱶᱟᱭ ᱴᱷᱮᱱ ᱠᱩᱥᱤ ᱨᱮ ᱛᱟᱦᱮᱱ ᱠᱷᱟᱱ ᱦᱟᱱᱦᱟᱨ ᱟᱭᱳ ᱠᱩᱥᱤ ᱵᱩᱡᱷᱟᱹᱣᱟᱭ᱾ ᱦᱮᱸ, ᱵᱟᱦᱟᱫᱩᱨ ᱫᱟᱫᱟ, ᱱᱚᱣᱟ ᱯᱚᱛᱚᱵ ᱨᱮᱱᱟᱜ ᱠᱚᱢᱮᱰᱤ ᱯᱞᱤᱡ ᱵᱮᱱᱟᱣ ᱵᱤᱱ, ᱤᱧ ᱨᱟᱢᱟ ᱦᱟᱸᱥᱫᱟ, ᱠᱮᱱᱫᱩᱡᱷᱚᱨ ᱟᱹᱛᱩ ᱠᱷᱚᱱᱟᱜ᱾ ᱟᱹᱰᱤ ᱵᱮᱥ ᱠᱟᱛᱷᱟ᱾ ᱢᱤᱫ ᱥᱮᱱᱛᱮ ᱱᱚᱣᱟ ᱠᱚ ᱠᱟᱛᱷᱟ ᱡᱚᱛᱚ ᱫᱚ ᱜᱮᱨᱮᱱᱴᱤ ᱵᱟᱝ ᱞᱟᱹᱭᱚᱜᱼᱟ᱾ ᱵᱟᱝ ᱞᱟᱹᱭᱚᱜᱼᱟ᱾ ᱥᱮ ᱵᱟᱝᱟ? ᱡᱚᱛᱚ ᱱᱚᱜᱼᱚᱭ ᱡᱮ ᱵᱟᱹᱦᱩ ᱠᱩᱲᱤ ᱠᱩᱥᱤ ᱨᱮ ᱛᱟᱦᱮᱱ ᱠᱷᱟᱱ, ᱠᱚᱲᱟ ᱥᱟᱝᱜᱮ ᱵᱟᱹᱦᱩ ᱠᱩᱲᱤ ᱠᱩᱥᱤ ᱨᱮ ᱛᱟᱦᱮᱱ ᱠᱷᱟᱱ, ᱡᱟᱱᱟᱢ ᱟᱭᱳ ᱥᱤᱠᱲᱮ ᱵᱩᱡᱷᱟᱹᱣ᱾ ᱢᱟᱱᱮ ᱱᱚᱣᱟ ᱫᱚ ᱚᱠᱟ ᱠᱮᱥ ᱨᱮ ᱚᱠᱟ ᱞᱮᱠᱟ? ᱡᱚᱛᱚ ᱠᱮᱥ ᱨᱮᱫᱚ ᱥᱚᱢᱟᱱ ᱫᱚ ᱵᱟᱝᱟ᱾ ᱦᱳᱭ᱾ ᱡᱮ ᱱᱟᱸᱰᱮ ᱠᱩᱥᱤ ᱨᱮ ᱛᱟᱦᱮᱱ ᱠᱷᱟᱱ ᱦᱟᱹᱱᱤ ᱦᱟᱱᱦᱟᱨ ᱟᱭᱳ ᱵᱮᱥᱮ ᱵᱩᱡᱷᱟᱹᱣᱟᱭ ᱥᱮ ᱨᱟᱹᱜᱤᱜ ᱟᱭ, ᱚᱱᱟ ᱦᱚᱸ ᱚᱠᱟ ᱠᱚ ᱠᱮᱥ ᱨᱮ ᱛᱚ ᱠᱩᱥᱤ ᱵᱩᱡᱷᱟᱹᱣᱟᱭ, ᱚᱠᱟ ᱠᱚ ᱠᱮᱥ ᱨᱮᱦᱚᱸ ᱨᱟᱹᱜᱤ ᱵᱩᱡᱷᱟᱹᱣᱟᱭ, ᱚᱱᱟ ᱫᱚ ᱜᱮᱨᱮᱱᱴᱤ ᱵᱟᱵᱚᱱ ᱞᱟᱹᱭ ᱫᱟ᱾ ᱛᱚ ᱟᱹᱰᱤ ᱟᱹᱰᱤ ᱵᱮᱥ ᱟᱹᱰᱤ ᱠᱟᱛᱷᱟ ᱵᱤᱱ ᱞᱟᱹᱭ ᱠᱮᱜᱼᱟ᱾ ᱱᱚᱣᱟ ᱧᱩᱛᱩᱢ ᱛᱮ ᱠᱚᱢᱮᱱᱴ ᱦᱟᱸᱜ ᱵᱮᱱᱟᱣ, ᱠᱚᱢᱮᱰᱤ ᱦᱟᱸᱜ ᱵᱮᱱᱟᱣ ᱦᱩᱭᱩᱜᱼᱟ, ᱵᱟᱠᱷᱟᱡ ᱥᱚᱨᱴ ᱯᱷᱤᱞᱢ ᱵᱮᱱᱟᱣ ᱦᱩᱭᱩᱜᱼᱟ, ᱧᱮᱞᱟᱵᱚᱱ᱾ ᱴᱷᱤᱠ ᱜᱮᱭᱟ, ᱟᱯᱮᱭᱟᱜ ᱫᱟᱢᱟᱱ ᱠᱚᱢᱮᱰᱤ, ᱟᱨᱦᱚᱸ ᱠᱚᱢᱮᱰᱤ ᱜᱤᱧ ᱞᱟᱹᱭᱮᱜᱼᱟ, ᱫᱟᱢᱟᱱ ᱠᱚᱢᱮᱱᱴ ᱟᱯᱮ ᱡᱟᱦᱟᱸ ᱯᱮ ᱮᱢ ᱞᱮᱜᱼᱟ, ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱹᱰᱤ ᱵᱮᱥ ᱱᱚᱜᱼᱚᱭ ᱦᱟᱸᱜ ᱛᱮᱞᱟ ᱞᱤᱧ ᱮᱢ ᱠᱮᱜᱼᱟ, ᱱᱚᱝᱠᱟ ᱜᱮ ᱠᱚᱢᱮᱱᱴ ᱛᱟᱵᱚᱱ ᱯᱮ᱾ ᱛᱚ ᱛᱮᱦᱮᱧᱟᱜ ᱠᱚᱢᱮᱱᱴ ᱫᱚ ᱦᱟᱸᱜ ᱱᱤᱝᱠᱟᱹ ᱜᱮ, ᱟᱨ ᱵᱟᱫ ᱵᱟᱹᱠᱤ ᱡᱟᱦᱟᱸ ᱛᱤᱱᱟᱹᱜ ᱠᱚᱢᱮᱱᱴ ᱞᱤᱧ ᱧᱮᱞ ᱠᱮᱜᱼᱟ, ᱡᱚᱛᱚ ᱵᱤᱴᱤ ᱜᱤᱫᱽᱨᱟᱹ ᱵᱟᱠᱷᱨᱟ, ᱚᱱᱟ ᱢᱟ ᱦᱟᱸᱜ ᱞᱤᱧ ᱞᱟᱹᱭ ᱠᱮᱜᱼᱟ, ᱡᱚᱛᱚ ᱜᱮ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱨ ᱛᱮᱦᱮᱧ ᱫᱚ ᱦᱟᱸᱜ ᱵᱤᱴᱤ ᱜᱤᱫᱽᱨᱟᱹ ᱛᱤᱠᱤᱱ ᱠᱟᱹᱴᱤᱡ ᱦᱟᱸᱜ, ᱵᱤᱴᱤ ᱜᱤᱫᱽᱨᱟᱹ ᱟᱨ ᱵᱤᱴᱤ ᱟᱭᱳ ᱫᱚ ᱦᱟᱸᱜ ᱠᱟᱹᱴᱤᱡ ᱚᱲᱟᱜ ᱨᱮ ᱢᱮᱱᱟᱜ ᱠᱤᱱᱟ, ᱠᱟᱹᱴᱤᱡ ᱦᱟᱸᱜ ᱩᱱᱠᱤᱱ ᱠᱟᱹᱴᱤᱡ ᱵᱤᱡᱤ ᱨᱮ ᱢᱮᱱᱟᱜ ᱠᱤᱱᱟ᱾ ᱵᱤᱡᱤ ᱢᱮᱱ ᱫᱚ ᱦᱟᱸᱜ ᱵᱤᱴᱤ ᱜᱤᱫᱽᱨᱟᱹ ᱥᱟᱨᱟ ᱜᱷᱟᱹᱲᱤ ᱜᱮ ᱥᱮᱨᱮᱧᱮᱜᱼᱟᱭ ᱥᱮ ᱟᱹᱰᱤ ᱮᱴᱟᱜ ᱮᱴᱟᱜ ᱟᱲᱟᱝ ᱛᱮ, ᱵᱩᱡᱷᱟᱹᱣ, ᱚᱱᱟ ᱠᱷᱟᱹᱛᱤᱨ ᱩᱱᱠᱤᱱ ᱵᱮᱥᱛᱚ ᱨᱮ ᱢᱮᱱᱟᱜ ᱠᱤᱱᱟ᱾ ᱚᱱᱟᱛᱮ ᱟᱹᱞᱤᱧ ᱵᱟᱨ ᱦᱚᱲ ᱛᱮ ᱦᱟᱸᱜ ᱛᱮᱦᱮᱧᱟᱜ ᱠᱚᱢᱮᱱᱴ ᱫᱚᱞᱤᱧ ᱯᱟᱲᱦᱟᱣ ᱠᱮᱜᱼᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱜᱚᱰ ᱡᱚᱦᱟᱨ᱾